ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱥᱭᱟᱢ ᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱛᱨᱤᱭᱳ ᱥᱟᱰᱮ ᱚᱠᱟ ᱜᱟᱲᱨᱮ, ᱵᱟᱱᱟᱢ ᱥᱟᱰᱮ ᱚᱠᱟ ᱜᱟᱲᱨᱮ, ᱛᱨᱤᱭᱳ ᱥᱟᱰᱮ ᱚᱠᱟ ᱜᱟᱲᱨᱮ, ᱵᱟᱱᱟᱢ ᱥᱟᱰᱮ ᱚᱠᱟ ᱜᱟᱲᱨᱮ, ᱛᱨᱤᱭᱳ ᱴᱟᱢᱟᱠ ᱫᱩᱞ ᱫᱩᱞ ᱟᱠᱟᱱ, ᱚᱠᱟ ᱜᱟᱲᱨᱮ ᱵᱟᱱᱟᱢ ᱥᱟᱰᱮ ᱚᱠᱟ ᱜᱟᱲᱨᱮ, ᱛᱩᱢᱫᱟᱜ ᱴᱟᱢᱟᱠ ᱫᱩᱞ ᱫᱩᱞ ᱟᱠᱟᱱ᱾ ᱪᱟᱹᱭ ᱜᱟᱲᱨᱮ ᱛᱨᱤᱭᱳ ᱥᱟᱰᱮ, ᱪᱟᱢᱯᱟ ᱜᱟᱲᱨᱮ ᱵᱟᱱᱟᱢ ᱥᱟᱰᱮ᱾ ᱥᱭᱟᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱟᱞᱢᱟ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱢᱮᱱ ᱟᱠᱟᱫᱟᱭ, GST ᱦᱤᱸᱥ ᱟᱹᱱᱟᱹᱨᱩ ᱨᱮᱱᱟᱜ ᱥᱩᱵᱤᱫᱷᱟ ᱡᱟᱛᱮ ᱥᱟᱱᱟᱢ ᱛᱷᱚᱠ ᱨᱮᱱ ᱢᱟᱱᱣᱟ ᱠᱚᱴᱷᱮᱱ ᱥᱮᱴᱮᱨᱚᱜ ᱢᱟ, ᱚᱱᱟ ᱫᱤᱥᱟᱹ ᱠᱟᱹᱣᱰᱤ ᱢᱚᱱᱛᱨᱚᱠ ᱫᱚ ᱢᱚᱜᱮ ᱯᱩᱱᱭᱟᱹ ᱡᱤᱱᱤᱥ ᱨᱮᱱᱟᱜ ᱜᱚᱱᱚᱝ ᱪᱮᱛᱟᱱ ᱱᱚᱡᱚᱨ ᱮ ᱮᱢ ᱮᱫᱟ᱾ ᱱᱟᱣᱟ ᱫᱤᱞᱞᱤ ᱨᱮ ᱦᱚᱞᱟ GST ᱵᱟᱧᱪᱟᱣ ᱯᱚᱨᱚᱵᱽ ᱨᱮᱱᱟᱜ ᱢᱤᱫ ᱡᱩᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮ ᱛᱟᱞᱢᱟ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱫᱚᱭ ᱢᱮᱱ ᱠᱮᱫᱟ, ᱟᱹᱨᱩᱣᱟᱱᱟᱜ GST ᱦᱤᱸᱥ ᱨᱮ ᱟᱹᱜᱩ ᱞᱟᱹᱜᱤᱫ ᱛᱟᱞᱢᱟ ᱥᱚᱨᱠᱟᱨ ᱟᱨ GST council ᱡᱩᱢᱤᱫ ᱜᱚᱲᱚ ᱠᱷᱟᱹᱛᱤᱨ ᱱᱚᱣᱟ ᱚᱨᱡᱚ ᱫᱚ ᱧᱮᱞ ᱧᱟᱢ ᱟᱠᱟᱱᱟ᱾ ᱵᱟᱪᱷᱚᱱ ᱠᱚᱢᱤᱥᱚᱱ ᱫᱚ ᱵᱤᱦᱟᱨ ᱵᱤᱫᱷᱟᱱ ᱥᱚᱵᱷᱟ ᱵᱟᱪᱷᱱᱟᱣ ᱟᱨ ᱮᱴᱟᱜ ᱯᱚᱱᱚᱛ ᱠᱚᱨᱮ ᱤᱨᱟᱹᱞ ᱜᱚᱴᱟᱝ ᱵᱤᱫᱷᱟᱱ ᱥᱚᱵᱷᱟ ᱴᱷᱟᱶ ᱨᱮᱱᱟᱜ ᱫᱚᱦᱲᱟ ᱛᱮᱱᱟᱜ ᱵᱟᱪᱷᱱᱟᱣ ᱨᱮ ᱯᱷᱟᱨᱪᱟ ᱯᱷᱟᱹᱨᱪᱤ ᱟᱨ ᱱᱟᱭ ᱱᱟᱯᱟᱭ ᱛᱮ ᱵᱷᱳᱴ ᱟᱛᱟᱝ ᱦᱩᱭᱩᱜ ᱫᱤᱥᱟᱹ ᱠᱟᱛᱷᱟᱭ ᱜᱚᱴᱟ ᱟᱠᱟᱫᱟ᱾ ᱵᱷᱳᱴ ᱠᱟᱹᱢᱤ ᱦᱚᱨᱟ ᱪᱮᱛᱟᱱ ᱠᱚᱭᱚᱜ ᱩᱨᱤᱡ ᱞᱟᱹᱜᱤᱫ ᱛᱟᱞᱢᱟ ᱧᱮᱧᱮᱞᱤᱭᱟᱹ ᱠᱚ ᱞᱟᱹᱠᱛᱤᱭᱟᱱᱟᱜ ᱦᱩᱠᱩᱢᱮ ᱮᱢ ᱟᱠᱟᱣᱟᱫ ᱠᱚᱣᱟ ᱠᱚᱢᱤᱥᱚᱱ ᱫᱚ᱾ ᱡᱷᱟᱲᱠᱷᱚᱸᱰ ᱢᱩᱠᱛᱤ ᱢᱳᱨᱪᱟ, JMM, ᱫᱚ ᱵᱤᱦᱟᱨ ᱵᱤᱫᱷᱟᱱ ᱥᱚᱵᱷᱟ ᱵᱟᱪᱷᱱᱟᱣ ᱞᱟᱦᱟ ᱤᱱᱰᱤ ᱡᱚᱴᱟᱣ ᱠᱷᱚᱱ ᱵᱟᱹᱜᱤ ᱠᱟᱛᱮ ᱚᱪᱚᱜ ᱮᱱᱟ᱾ ᱵᱤᱦᱟᱨ ᱨᱮ ᱛᱩᱨᱩᱭ ᱜᱚᱴᱟᱝ ᱴᱷᱟᱶ ᱨᱮ ᱩᱱᱠᱩ ᱫᱚ ᱵᱷᱮᱜᱟᱨ ᱛᱮ ᱨᱟᱹᱥᱤᱭᱟᱹᱭ ᱮᱢ ᱠᱚᱣᱟ ᱢᱮᱱᱛᱮ ᱫᱚᱞ ᱨᱤᱱᱤᱡ ᱛᱟᱞᱢᱟ ᱢᱟᱬᱛᱮ ᱥᱩᱛᱨᱮᱛ ᱥᱩᱯᱨᱤᱭᱚ ᱵᱷᱚᱴᱴᱟᱪᱟᱨᱡᱽ ᱢᱮᱱ ᱟᱠᱟᱫᱟᱭ᱾ ᱱᱚᱣᱟ ᱴᱷᱟᱶ ᱠᱚᱫᱚ ᱪᱟᱠᱟᱭ, ᱫᱷᱟᱢᱫᱟᱦᱟ, ᱠᱟᱴᱳᱨᱤᱭᱟ, ᱢᱚᱱᱤᱦᱟᱨᱤ, ᱡᱟᱢᱩᱭ ᱟᱨ ᱯᱤᱨ ᱯᱟᱭᱱᱛᱤ᱾ ᱞᱟᱦᱟ ᱨᱮᱱᱟᱜ ᱵᱟᱪᱷᱱᱟᱣ ᱨᱮᱦᱚᱸ JMM ᱫᱚ ᱱᱚᱣᱟ ᱴᱷᱟᱶ ᱠᱚᱨᱮ ᱨᱟᱹᱥᱤᱭᱟᱹᱭ ᱮᱢ ᱞᱮᱫ ᱠᱚ ᱛᱟᱦᱮᱸᱫ᱾ ᱧᱮᱧᱮᱞᱤᱭᱟᱹ ᱠᱚᱣᱟᱜ ᱥᱩᱵᱤᱫᱷᱟ ᱫᱤᱥᱟᱹ ᱠᱟᱛᱮ ᱠᱳᱞᱠᱟᱛᱟ ᱢᱮᱴᱨᱳ ᱨᱮᱞ ᱫᱚ ᱜᱟᱯᱟ ᱠᱟᱞᱤ ᱯᱩᱡᱟ ᱢᱟᱦᱟ ᱦᱤᱞᱚᱜ ᱧᱤᱫᱟᱹ ᱵᱞᱩ ᱞᱟᱭᱤᱱ ᱥᱮᱠᱥᱚᱱ ᱨᱮᱱᱟᱜ ᱟᱯ ᱟᱨ ᱰᱟᱣᱩᱱ ᱨᱮ ᱵᱤᱥᱮᱥ ᱯᱚᱨᱤᱥᱮᱵᱟᱭ ᱮᱢᱟ᱾ ᱤᱱᱟᱹ ᱦᱤᱞᱚᱜ ᱵᱞᱩ ᱞᱟᱭᱤᱱ ᱨᱮ ᱫᱚᱠᱠᱷᱤᱱᱮᱥᱥᱚᱨ ᱠᱷᱚᱱ ᱥᱚᱦᱤᱫ ᱠᱷᱩᱫᱤᱨᱟᱢ ᱨᱮᱱᱟᱜ ᱢᱩᱪᱟᱹᱫ ᱯᱚᱨᱤᱥᱮᱵᱟ ᱫᱚ ᱧᱤᱫᱟᱹ 9 ᱴᱟᱲᱟᱝ 28 ᱴᱤᱲᱤᱡ ᱵᱚᱫᱚᱞ ᱛᱮ ᱧᱤᱫᱟᱹ 10 ᱴᱟᱲᱟᱝ 51 ᱴᱤᱲᱤᱡ ᱟᱨ ᱥᱚᱦᱤᱫ ᱠᱷᱩᱫᱤᱨᱟᱢ ᱠᱷᱚᱱ ᱫᱚᱠᱠᱷᱤᱱᱮᱥᱥᱚᱨ ᱨᱮᱱᱟᱜ ᱢᱩᱪᱟᱹᱫ ᱯᱚᱨᱤᱥᱮᱵᱟ ᱫᱚ ᱧᱤᱫᱟᱹ 9 ᱴᱟᱲᱟᱝ 33 ᱴᱤᱲᱤᱡ ᱵᱚᱫᱚᱞ ᱛᱮ ᱧᱤᱫᱟᱹ 11 ᱴᱟᱲᱟᱝ ᱨᱮ ᱧᱟᱢᱚᱜᱼᱟ᱾ ᱢᱮᱱᱠᱷᱟᱱ ᱤᱱᱟᱹ ᱦᱤᱞᱚᱜ ᱵᱞᱩ ᱞᱟᱭᱤᱱ ᱨᱮ ᱜᱩᱴ 282 ᱯᱚᱨᱤᱥᱮᱵᱟ ᱵᱚᱫᱚᱞ ᱛᱮ ᱥᱟᱱᱟᱢ ᱢᱮᱥᱟ ᱠᱟᱛᱮ 82 ᱫᱚ ᱟᱯ ᱟᱨ 82 ᱫᱚ ᱰᱟᱣᱩᱱ ᱜᱷᱟᱞᱚᱜ 144 ᱯᱚᱨᱤᱥᱮᱵᱟ ᱮᱢᱚᱜᱚᱜᱼᱟ᱾ ᱢᱟᱪᱮᱛ ᱱᱤᱭᱳᱜᱽ ᱫᱩᱨᱱᱤᱛᱤ ᱢᱟᱢᱞᱟ ᱨᱮ ᱢᱩᱨᱥᱤᱫᱟᱵᱟᱫ ᱵᱟᱬᱪᱟ ᱨᱤᱱᱤᱡ ᱛᱨᱤᱱᱢᱩᱞ ᱠᱚᱝᱜᱨᱮᱥ ᱵᱤᱫᱷᱟᱭᱚᱠ ᱢᱟᱱᱚᱛᱟᱱ ᱡᱤᱵᱚᱱ ᱠᱨᱤᱥᱱᱚ ᱥᱟᱦᱟ ᱵᱤᱨᱩᱫᱽ ᱨᱮ ᱠᱳᱞᱠᱟᱛᱟ ᱨᱮᱱ ᱵᱤᱥᱮᱥ ᱥᱤᱵᱤᱟᱭ ᱫᱚ ᱟᱫᱟᱞᱚᱛ ᱨᱮ ᱪᱟᱨᱡᱽ ᱥᱤᱴ ᱠᱚ ᱡᱚᱢᱟ ᱟᱠᱟᱫᱟ᱾ ᱜᱨᱮᱯᱛᱟᱨ ᱠᱟᱛᱮ 6 ᱢᱟᱦᱟ ᱵᱷᱤᱛᱤᱨ ᱨᱮ ᱩᱱᱤ ᱵᱤᱨᱩᱫᱽ ᱨᱮ ᱪᱟᱨᱡᱽ ᱥᱤᱴ ᱡᱚᱢᱟᱭᱮᱱᱟ᱾ ᱚᱸᱰᱮ ᱚᱞ ᱢᱮᱱᱟᱜᱼᱟ, 90 ᱟᱨ 11 12 ᱪᱟᱱᱟᱪ ᱨᱮᱱ ᱢᱟᱪᱮᱛ ᱱᱤᱭᱳᱜᱽ ᱨᱮ ᱵᱮᱟᱭᱤᱱᱤ ᱵᱷᱟᱵᱽ ᱛᱮ ᱪᱟᱹᱠᱨᱤ ᱧᱟᱢ ᱚᱪᱚ ᱨᱮᱱᱟᱜ ᱧᱩᱛᱩᱢ ᱠᱟᱛᱮ 1 ᱠᱟᱨᱳᱲ 50 ᱞᱟᱠᱷ ᱴᱟᱠᱟᱭ ᱦᱟᱛᱟᱣ ᱟᱠᱟᱫ ᱛᱟᱦᱮᱸᱫ ᱡᱤᱵᱚᱱ ᱠᱨᱤᱥᱱᱚ ᱫᱚ᱾ ᱚᱱᱟ ᱴᱟᱠᱟ ᱛᱮ ᱩᱱᱤ ᱫᱚ 12 ᱜᱚᱴᱟᱝ ᱠᱷᱚᱱ ᱦᱚᱸ ᱵᱟᱹᱲᱛᱤ ᱥᱚᱢᱯᱚᱛᱛᱤ ᱠᱤᱨᱤᱧ ᱟᱠᱟᱫᱟ᱾ ᱠᱟᱹᱞᱤ ᱯᱩᱡᱟ ᱫᱤᱥᱟᱹ ᱥᱟᱸᱜᱷᱟᱨᱤᱭᱟᱹ ᱠᱚ ᱥᱩᱵᱤᱫᱷᱟ ᱞᱟᱹᱜᱤᱫ ᱥᱤᱭᱟᱞᱫᱟ ᱰᱤᱵᱤᱥᱚᱱ ᱫᱚ ᱜᱟᱯᱟ, ᱢᱮᱭᱟᱝ ᱟᱨ ᱮᱸᱫᱽᱨᱟᱭ ᱧᱤᱫᱟᱹ ᱱᱟᱜᱟᱨ ᱨᱮᱱᱟᱜ ᱡᱩᱫᱟᱹ ᱡᱩᱫᱟᱹ ᱪᱟᱸᱜᱟ ᱨᱮ ᱵᱤᱥᱮᱥ ᱴᱨᱮᱱ ᱯᱚᱨᱤᱥᱮᱵᱟᱭ ᱮᱢᱟ᱾ ᱡᱟᱦᱟᱸ ᱪᱟᱸᱜᱟ ᱠᱚᱨᱮ ᱧᱤᱫᱟᱹ ᱱᱚᱣᱟ ᱵᱤᱥᱮᱥ ᱯᱚᱨᱤᱥᱮᱵᱟ ᱠᱚ ᱮᱢᱟ, ᱚᱱᱟ ᱠᱚᱫᱚ ᱥᱤᱭᱟᱞᱫᱟ ᱰᱟᱱᱠᱩᱱᱤ, ᱥᱤᱭᱟᱞᱫᱟ ᱵᱟᱨᱟᱥᱟᱛ, ᱵᱚᱱᱜᱟ ᱵᱟᱨᱟᱥᱟᱛ, ᱥᱤᱭᱟᱞᱫᱟ ᱨᱟᱱᱟᱜᱷᱟᱴ ᱟᱨ ᱥᱤᱭᱟᱞᱫᱟ ᱵᱟᱨᱩᱭᱯᱩᱨ᱾ ᱚᱱᱟ ᱥᱟᱶᱛᱮ ᱯᱚᱱᱚᱛ ᱥᱚᱨᱠᱟᱨᱟᱜ ᱱᱮᱦᱚᱨ ᱛᱮ ᱫᱟᱨᱟᱭ ᱠᱟᱱ 20 ᱠᱷᱚᱱ 24 ᱚᱠᱴᱳᱵᱚᱨ ᱱᱚᱭᱦᱟᱴᱤ ᱥᱴᱮᱥᱚᱱ ᱨᱮᱱᱟᱜ 1 ᱱᱚᱢᱵᱚᱨ ᱯᱞᱮᱴᱯᱷᱚᱨᱢ ᱨᱮ ᱛᱤᱠᱤᱱ 1 ᱴᱟᱲᱟᱝ ᱠᱷᱚᱱ ᱧᱤᱫᱟᱹ 12 ᱴᱟᱲᱟᱝ ᱦᱟᱹᱵᱤᱡ ᱚᱠᱟ ᱴᱨᱮᱱ ᱦᱚᱸ ᱵᱟᱝ ᱪᱟᱞᱟᱜᱼᱟ᱾ ᱚᱱᱟ ᱴᱨᱮᱱ ᱠᱚᱫᱚ ᱚᱱᱟ ᱵᱚᱫᱚᱞ ᱛᱮ 5 ᱟᱨ 6 ᱱᱚᱢᱵᱚᱨ ᱠᱷᱚᱱ ᱟᱲᱟᱜᱚᱜᱼᱟ᱾ ᱯᱚᱪᱷᱤᱢ ᱵᱟᱝᱞᱟ ᱨᱮᱱᱟᱜ ᱠᱳᱞᱠᱟᱛᱟ ᱨᱮ ᱢᱮᱱᱟᱜ ᱨᱚᱵᱤᱱᱫᱨᱚ ᱥᱚᱫᱚᱱ ᱨᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱟᱭᱥᱣᱟ ᱦᱟᱜ 38 ᱟᱱᱟᱜ ᱥᱮᱨᱢᱟ ᱯᱩᱨᱟᱹᱣ ᱵᱟᱨ ᱢᱟᱦᱟᱨᱤ ᱥᱮᱱᱮᱞᱮᱫ ᱟᱹᱰᱤ ᱢᱟᱱᱚᱛ ᱥᱟᱛᱟᱞᱟᱜ ᱛᱮᱦᱮᱧ ᱫᱚᱥᱟᱨ ᱢᱟᱦᱟ ᱦᱚᱸᱠᱚ ᱯᱟᱞᱟᱣ ᱠᱮᱫᱟ᱾ ᱱᱚᱣᱟ ᱫᱚ ᱵᱟᱨᱥᱤᱧ ᱫᱷᱩᱨᱤᱭᱟᱹ ᱦᱚᱞᱟ 18 ᱟᱨ ᱛᱮᱦᱮᱧ 19 ᱢᱟᱹᱦᱤᱛ ᱦᱤᱞᱚᱜ ᱥᱟᱯᱲᱟᱣ ᱮᱱᱟ᱾ ᱱᱚᱣᱟ ᱥᱮᱱᱮᱞᱮᱫ ᱨᱮ ᱢᱟᱹᱱᱟᱱ ᱯᱮᱲᱟ ᱥᱟᱶᱛᱟ ᱫᱩᱞᱟᱹᱲᱤᱭᱟᱹ, ᱚᱱᱚᱞᱤᱭᱟᱹ, ᱚᱱᱚᱬᱦᱤᱭᱟᱹ, ᱨᱩᱥᱤᱠᱟ, ᱨᱩᱥᱤᱠᱤᱭᱟᱹ ᱥᱟᱶᱛᱮ ᱢᱮᱞᱟ ᱯᱮᱨᱮᱡ ᱜᱟᱫᱮᱞ ᱫᱤᱥᱩᱣᱟᱹ ᱥᱮᱴᱮᱨ ᱠᱟᱛᱮ ᱜᱚᱱᱚᱝᱟᱱ ᱠᱟᱛᱷᱟ ᱠᱚᱠᱚ ᱟᱸᱡᱚᱢ ᱠᱮᱫᱟ᱾ ᱱᱚᱰᱮ ᱮᱛᱚᱦᱚᱵ ᱥᱚᱦᱮᱫ ᱥᱮ ᱯᱷᱟᱣᱩᱱᱰᱟᱨ ᱢᱮᱢᱵᱟᱨ ᱢᱟᱱᱚᱛᱟᱱ ᱠᱚ ᱤᱭᱩ ᱮᱱ ᱢᱟᱹᱡᱷᱤ, ᱟᱥᱟᱢ ᱞᱮᱡᱤᱥᱞᱮᱴᱤᱵᱷ ᱮᱥᱮᱢᱵᱞᱤ ᱨᱤᱱᱤᱡ ᱢᱟᱨᱮᱱ ᱥᱯᱤᱠᱟᱨ ᱯᱨᱤᱛᱷᱤᱵᱤ ᱢᱟᱹᱡᱷᱤ, ᱟᱭᱥᱣᱟ ᱨᱤᱱᱤᱡ ᱮᱰᱵᱷᱟᱭᱡᱟᱨ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱢᱟᱨᱟᱝ ᱯᱮᱲᱟ ᱰᱚᱠᱴᱚᱨ ᱵᱤᱱᱚᱭ ᱠᱩᱢᱟᱨ ᱥᱚᱨᱮᱱ, ᱥᱟᱶᱛᱟ ᱫᱩᱞᱟᱹᱲᱤᱭᱟᱹ ᱰᱚᱠᱴᱚᱨ ᱥᱩᱥᱤᱞ ᱢᱩᱨᱢᱩ, ᱮᱢᱯᱤ ᱡᱷᱟᱲᱜᱨᱟᱢ ᱯᱚᱫᱽᱢᱚᱥᱨᱤ ᱠᱟᱞᱤᱯᱚᱫᱚ ᱥᱚᱨᱮᱱ, ᱯᱟᱨᱥᱮᱛ ᱰᱚᱠᱴᱚᱨ ᱞᱚᱠᱷᱚᱱ ᱠᱤᱥᱠᱩ, ᱡᱤᱮᱥ ᱰᱚᱠᱴᱚᱨ ᱨᱚᱵᱤᱱᱫᱨᱚᱱᱟᱛᱷ ᱢᱩᱨᱢᱩ, ᱚᱨᱜᱟᱱᱟᱭᱡᱤᱝ ᱥᱮᱠᱨᱮᱴᱟᱨᱤ ᱢᱟᱱᱚᱛᱟᱱ ᱚᱵᱚᱱᱤᱠᱟᱱᱛᱚ ᱢᱩᱨᱢᱩ, ᱟᱭᱥᱣᱟ ᱨᱮᱱ ᱢᱚᱫᱚᱱ ᱢᱳᱦᱚᱱ ᱥᱚᱨᱮᱱ, ᱚᱱᱚᱞᱤᱭᱟᱹ ᱱᱤᱨᱚᱧᱡᱚᱱ ᱦᱟᱸᱥᱫᱟ, ᱡᱚᱛᱤᱱᱫᱨᱚᱱᱟᱛᱷ ᱵᱮᱥᱨᱟ, ᱛᱟᱞᱟ ᱴᱩᱰᱩ, ᱢᱟᱱᱚᱛᱤᱭᱟᱹ ᱥᱚᱯᱱᱟ ᱦᱮᱢᱵᱨᱚᱢ, ᱡᱚᱵᱟ ᱢᱩᱨᱢᱩ, ᱢᱟᱱᱚᱛᱟᱱ ᱵᱟᱵᱩᱞᱟᱞ ᱴᱩᱰᱩ, ᱮᱠᱥ VC ᱢᱟᱱᱚᱛᱟᱱ ᱵᱟᱥᱩᱫᱮᱵ ᱥᱚᱨᱮᱱ, ᱢᱟᱱᱚᱛᱤᱭᱟᱹ ᱥᱩᱪᱤᱛᱨᱟ ᱦᱟᱸᱥᱫᱟ, ᱰᱟᱠᱛᱟᱨ ᱜᱩᱢᱫᱟᱹ ᱢᱟᱨᱰᱤ, TC ᱵᱟᱥᱠᱮ, ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱨᱟᱢᱪᱚᱸᱫᱽᱨᱚ ᱦᱟᱸᱥᱫᱟ, MP Mayurbhanj, ᱥᱟᱶᱛᱟ ᱫᱩᱞᱟᱹᱲᱤᱭᱟᱹ ᱢᱟᱱᱚᱛᱟᱱ ᱫᱮᱵᱽᱫᱩᱞᱟᱞ ᱢᱩᱨᱢᱩ ᱥᱟᱶᱛᱮ ᱟᱭᱢᱟ ᱜᱟᱞᱚᱪᱤᱭᱟᱹ ᱥᱮᱴᱮᱨ ᱨᱮᱠᱚ ᱛᱟᱦᱮᱸ ᱠᱟᱱᱟ᱾ ᱢᱮᱱ ᱛᱚᱨᱟ ᱞᱮᱠ ᱠᱟᱱᱟ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ 1988 ᱠᱷᱚᱱ ᱞᱮᱛᱟᱲᱮ ᱠᱟᱹᱢᱤ ᱟᱹᱜᱩᱭᱮᱫᱟ ᱟᱨ ᱚᱱᱚᱞᱤᱭᱟᱹ ᱚᱱᱚᱬᱦᱤᱭᱟᱹ ᱠᱚᱭ ᱥᱟᱨᱦᱟᱣᱮᱫ ᱠᱚᱣᱟ᱾ ᱱᱮᱥ ᱦᱚᱸ ᱚᱱᱠᱟ ᱜᱮ ᱢᱟᱹᱱ ᱪᱟᱞ ᱠᱟᱛᱮ ᱥᱟᱨᱦᱟᱣ ᱠᱮᱫ ᱠᱚᱣᱟ ᱟᱹᱛᱷᱟᱹᱢ ᱚᱱᱚᱞᱤᱭᱟᱹ ᱚᱱᱚᱬᱦᱤᱭᱟᱹ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱚᱱᱚᱬᱦᱤᱭᱟᱹ ᱚᱢᱨᱤᱛ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱧᱩᱢ ᱩᱨᱩᱢ ᱚᱱᱚᱬᱦᱤᱭᱟᱹ ᱢᱟᱱᱚᱛᱟᱱ ᱚᱢᱨᱤᱛ ᱦᱟᱸᱥᱫᱟ ᱜᱚᱢᱠᱮ᱾ ᱡᱚᱦᱟᱨ ᱦᱟᱸᱥᱫᱟ ᱜᱚᱢᱠᱮ᱾ ᱡᱚᱦᱟᱨ᱾ ᱦᱟᱸᱥᱫᱟ ᱜᱚᱢᱠᱮ, ᱟᱢ ᱫᱚ ᱡᱟᱦᱟᱸ ᱞᱮ ᱵᱟᱰᱟᱭᱟ, 70 ᱫᱚᱥᱚᱠ ᱨᱤᱱᱤᱡ ᱚᱱᱚᱬᱦᱤᱭᱟᱹ ᱠᱟᱱᱟᱢ᱾ ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱡᱟᱱᱟᱢ ᱟᱛᱳ ᱫᱚ ᱚᱠᱟᱨᱮ? ᱤᱧᱟᱹᱜ ᱡᱟᱱᱟᱢ ᱟᱛᱳ ᱵᱩᱠᱟᱹ ᱛᱚᱯᱟ ᱚᱲᱟᱜ ᱫᱚ ᱢᱟᱢᱟ ᱚᱲᱟᱜ, ᱵᱩᱲᱤᱥᱳᱞ᱾ ᱚᱸᱰᱮᱧ ᱡᱟᱱᱟᱢ ᱟᱠᱟᱱᱟ᱾ ᱟᱨ ᱦᱟᱨᱟ ᱟᱠᱟᱱᱟᱹᱧ ᱠᱟᱹᱥᱤᱭᱟᱹ ᱨᱮ᱾ ᱟᱨ ᱱᱤᱛᱚᱜ ᱫᱚ ᱢᱤᱱᱟᱹᱧᱟ ᱨᱚᱜᱷᱩᱱᱟᱛᱷᱯᱩᱨ ᱡᱷᱟᱲᱜᱨᱟᱢ ᱨᱮ᱾ ᱟᱪᱪᱷᱟ, ᱟᱢᱟᱜ ᱡᱟᱱᱟᱢ ᱫᱚ ᱚᱠᱟ ᱥᱟᱞ ᱨᱮ? ᱤᱧᱟᱹᱜ ᱡᱟᱱᱟᱢ ᱫᱚ 1945 ᱥᱟᱞ 11 ᱡᱩᱞᱟᱭ᱾ ᱵᱟᱵᱟᱣᱟᱜ ᱧᱩᱛᱩᱢ ᱫᱚ? ᱞᱚᱠᱠᱷᱤᱨᱟᱢ ᱦᱟᱸᱥᱫᱟ᱾ ᱞᱚᱠᱠᱷᱤᱨᱟᱢ ᱦᱟᱸᱥᱫᱟ᱾ ᱟᱨ ᱟᱭᱳᱣᱟᱜ ᱧᱩᱛᱩᱢ? ᱵᱩᱫᱩᱢᱩᱱᱤ ᱦᱟᱸᱥᱫᱟ᱾ ᱟᱢᱟᱜ ᱚᱞᱚᱜ ᱡᱤᱭᱚᱱ ᱫᱚ ᱟᱛᱳ ᱨᱮᱱᱟᱜ ᱥᱠᱩᱞ ᱠᱷᱚᱱ ᱮᱦᱚᱵ ᱞᱮᱱᱟ? ᱦᱳᱭ, ᱟᱞᱮ ᱥᱩᱨ ᱟᱛᱳ ᱜᱮ, ᱫᱩᱵᱨᱟᱡᱽᱯᱩᱨ ᱯᱨᱟᱭᱢᱟᱨᱤ ᱥᱠᱩᱞ᱾ ᱚᱱᱟ ᱫᱚ ᱡᱷᱟᱲᱜᱨᱟᱢ ᱥᱩᱨ? ᱡᱷᱟᱲᱜᱨᱟᱢ ᱥᱩᱨ ᱨᱮᱜᱮ, ᱟᱞᱮ ᱠᱟᱹᱥᱤᱭᱟᱹ ᱟᱛᱳ ᱥᱩᱨ᱾ 53 ᱥᱟᱞ ᱨᱤᱧ ᱵᱷᱩᱨᱛᱤ ᱞᱮᱱᱟ, ᱜᱚᱲᱚᱢ ᱦᱟᱲᱟᱢᱮ ᱵᱷᱩᱨᱛᱤ ᱞᱤᱫᱤᱧᱟ᱾ ᱟᱪᱪᱷᱟ, ᱛᱤᱱ ᱥᱮᱨᱢᱟ ᱚᱸᱰᱮᱢ ᱯᱟᱲᱦᱟᱣ ᱞᱮᱱᱟ? 4 ᱥᱮᱨᱢᱟ᱾ 4 ᱥᱮᱨᱢᱟ, ᱢᱟᱱᱮ ᱦᱳᱭ᱾ ᱠᱞᱟᱥ 4 ᱚᱸᱰᱮ ᱠᱷᱚᱱᱮᱢ ᱯᱟᱥ ᱠᱮᱫᱟ? ᱦᱳᱭ, 4 ᱯᱟᱥ ᱠᱟᱛᱮ, ᱦᱮᱸ᱾ 57 ᱥᱟᱞ ᱨᱮ ᱠᱩᱢᱩᱫ ᱠᱩᱢᱟᱨᱤ ᱥᱠᱩᱞ ᱨᱮᱧ ᱵᱷᱚᱨᱛᱤᱭᱮᱱᱟ 5 ᱨᱮ᱾ ᱠᱩᱢᱩᱫ ᱠᱩᱢᱟᱨᱤ ᱠᱷᱚᱱ ᱜᱮ ᱠᱤ ᱟᱢ ᱫᱚ ᱢᱮᱴᱨᱤᱠ ᱮᱢ ᱯᱟᱥ ᱠᱮᱫᱟ ᱥᱮ ᱩᱱ ᱚᱠᱛᱚ ᱫᱚ ᱦᱟᱭᱟᱨ ᱥᱮᱠᱮᱱᱰᱟᱨᱤ ᱛᱟᱦᱮᱸ ᱠᱟᱱᱟ? ᱦᱟᱭᱟᱨ ᱥᱮᱠᱮᱱᱰᱟᱨᱤ ᱦᱩᱭ ᱠᱟᱱᱟ 1965 ᱥᱟᱞ ᱨᱮ, ᱥᱮᱠᱮᱱᱰ ᱰᱤᱵᱷᱤᱥᱚᱱ ᱛᱮ ᱢᱤᱫᱴᱟᱝ ᱥᱟᱵᱡᱮᱠᱴ ᱨᱮ ᱞᱮᱴᱟᱨ ᱧᱟᱢ ᱠᱟᱛᱮᱧ ᱯᱟᱥ ᱟᱠᱟᱫᱟ, ᱥᱚᱨᱴ ᱦᱮᱱᱰ ᱴᱟᱭᱤᱯ ᱨᱮ᱾ ᱟᱪᱪᱷᱟ᱾ ᱠᱚᱢᱟᱨᱥ ᱤᱧ ᱦᱟᱛᱟᱣ ᱞᱮᱫᱟ᱾ ᱟᱪᱪᱷᱟ, ᱠᱚᱢᱟᱨᱥ ᱨᱤᱱᱤᱡ ᱯᱟᱹᱴᱷᱩᱣᱟᱹᱢ ᱛᱟᱦᱮᱸ ᱠᱟᱱᱟ᱾ ᱦᱳᱭ᱾ ᱚᱱᱟ ᱛᱟᱭᱚᱢ ᱡᱷᱟᱲᱜᱨᱟᱢ ᱨᱟᱡᱽ ᱠᱚᱞᱮᱡᱽ, ᱚᱱᱟ ᱫᱚᱥᱟᱨ ᱥᱮᱨᱢᱟ ᱜᱤᱧ ᱵᱷᱚᱨᱛᱤᱭᱮᱱᱟ᱾ ᱚᱸᱰᱮ ᱫᱚ ᱟᱨᱴᱥ ᱦᱟᱛᱟᱣ ᱠᱟᱛᱮ᱾ ᱦᱮᱸ, 67 ᱨᱮ ᱯᱚᱨᱤᱠᱠᱷᱟ ᱮᱢ ᱠᱟᱛᱮ ᱪᱟᱞᱟᱣ ᱱᱟᱹᱧ ᱠᱷᱮᱡᱩᱨᱤ ᱵᱞᱚᱠ, ᱢᱟᱱᱮ 16/3/68 ᱴᱟᱭᱯᱤᱥᱴ ᱠᱞᱟᱨᱠ ᱦᱤᱥᱟᱹᱵ ᱛᱮ ᱢᱤᱫᱴᱟᱝ ᱮᱯᱚᱭᱮᱱᱴᱢᱮᱱᱴ ᱦᱮᱡ ᱞᱮᱱᱟ᱾ ᱩᱱ ᱫᱚ ᱠᱚᱞᱮᱡᱽ ᱨᱮᱜᱮᱢ ᱯᱟᱲᱦᱟᱜ ᱛᱟᱦᱮᱸᱫ? ᱦᱮᱸ, ᱠᱚᱞᱮᱡᱽ ᱨᱮᱜᱮᱧ ᱯᱟᱲᱦᱟᱜ ᱛᱟᱦᱮᱸᱫ᱾ ᱟᱪᱪᱷᱟ᱾ ᱟᱫᱚ ᱯᱚᱨᱤᱠᱠᱷᱟ ᱫᱚᱧ ᱮᱢ ᱦᱚᱴᱚ ᱟᱠᱟᱫᱟ᱾ ᱚᱱᱟ ᱦᱚᱛᱮ ᱛᱮ ᱜᱨᱮᱡᱩᱭᱮᱥᱚᱱ ᱨᱮᱱᱟᱜ ᱚᱱᱟ ᱯᱟᱨᱴ 2 ᱯᱚᱨᱤᱠᱠᱷᱟ ᱫᱚ 1973 ᱨᱮᱧ ᱮᱢ ᱞᱮᱫᱟ᱾ ᱤᱭᱟᱹ ᱨᱤᱧ ᱠᱟᱴᱟᱣ ᱮᱱᱟ, ᱤᱠᱳᱱᱚᱢᱤᱠᱥ ᱨᱮ᱾ ᱟᱪᱪᱷᱟ᱾ ᱟᱫᱚ ᱵᱟᱹᱧ ᱯᱟᱲᱦᱟᱣ ᱠᱟᱱᱟ, ᱟᱫᱚ ᱥᱟᱨᱵᱷᱤᱥ ᱞᱟᱭᱤᱯᱷ ᱨᱮ ᱵᱚᱞᱚᱭᱮᱱᱟᱹᱧ᱾ 16/3/68 ᱨᱮ ᱡᱚᱭᱮᱱ ᱟᱠᱟᱫᱟᱹᱧ ᱴᱟᱭᱯᱤᱥᱴ ᱠᱞᱟᱨᱠ ᱦᱤᱥᱟᱹᱵ ᱛᱮ᱾ ᱟᱪᱪᱷᱟ, ᱴᱟᱭᱯᱤᱥᱴ ᱠᱞᱟᱨᱠ ᱦᱤᱥᱟᱹᱵ ᱛᱮ᱾ ᱵᱤᱰᱤᱳ ᱚᱯᱷᱤᱥ ᱨᱮ᱾ ᱵᱤᱰᱤᱳ ᱚᱯᱷᱤᱥ ᱨᱮ᱾ ᱦᱮᱸ, ᱠᱷᱮᱡᱩᱨᱤ ᱫᱚ ᱱᱮᱛᱟᱨ ᱫᱚ ᱯᱩᱨᱵᱚ ᱢᱮᱫᱽᱱᱤᱯᱩᱨ᱾ ᱯᱩᱨᱵᱚ ᱢᱮᱫᱽᱱᱤᱯᱩᱨ ᱨᱮ ᱯᱟᱲᱟᱣ ᱟᱠᱟᱱᱟ᱾ ᱚᱱᱟ ᱛᱟᱭᱱᱚᱢ ᱜᱮ ᱟᱢᱟᱜ ᱠᱟᱹᱢᱤ ᱡᱤᱭᱚᱱ ᱮᱦᱚᱵ ᱮᱱᱟ᱾ ᱦᱮᱸ, ᱠᱟᱹᱢᱤ ᱡᱤᱭᱚᱱ ᱮᱦᱚᱵ ᱮᱱᱟ᱾ ᱚᱠᱟ ᱠᱚᱨᱮᱢ ᱠᱟᱹᱢᱤ ᱵᱟᱲᱟ ᱟᱠᱟᱫᱟ? ᱤᱧ ᱫᱚᱧ ᱠᱟᱹᱢᱤ ᱟᱠᱟᱫᱟ 72 ᱫᱷᱟᱹᱨᱤᱡ ᱫᱚ ᱠᱷᱮᱡᱩᱨᱤ ᱨᱮ᱾ 72 ᱨᱮᱜᱮᱧ ᱡᱚᱭᱮᱱ ᱠᱮᱫᱟ ᱟᱨᱚ ᱵᱮᱞᱯᱟᱦᱟᱲᱤ ᱨᱮ, ᱴᱟᱭᱯᱤᱥᱴ ᱠᱞᱟᱨᱠ ᱦᱤᱥᱟᱹᱵ ᱛᱮ᱾ 74 ᱨᱮ ᱡᱩᱱ ᱨᱮ ᱡᱷᱟᱲᱜᱨᱟᱢ ᱵᱞᱚᱠ ᱨᱮ᱾ ᱚᱸᱰᱮ ᱠᱷᱚᱱᱤᱧ ᱠᱮᱥᱤᱭᱟᱨ ᱮᱱᱟ 78 ᱨᱮ᱾ 78 ᱠᱷᱚᱱ 87 ᱫᱚ ᱠᱮᱥᱤᱭᱟᱨ᱾ ᱟᱨ 87 ᱨᱮᱱᱟᱜ ᱜᱮ ᱡᱩᱱ ᱨᱮ ᱵᱚᱲᱚ ᱵᱟᱹᱵᱩ ᱦᱤᱥᱟᱹᱵ ᱛᱤᱧ ᱪᱟᱞᱟᱣ ᱮᱱᱟ ᱵᱟᱹᱞᱤᱭᱟᱹᱵᱮᱲᱟ, ᱜᱳᱯᱤᱵᱚᱞᱞᱚᱵᱷᱯᱩᱨ 2 ᱵᱞᱚᱠ ᱱᱮᱛᱟᱨ ᱫᱚ᱾ ᱚᱸᱰᱮ ᱠᱷᱚᱱᱤᱧ ᱟᱨᱚ ᱯᱨᱚᱢᱳᱥᱚᱱ ᱧᱟᱢ ᱠᱟᱛᱮᱧ ᱪᱟᱞᱟᱣ ᱮᱱᱟ ᱨᱟᱱᱤᱵᱟᱸᱫᱷ ᱡᱚᱭᱮᱱᱴ ᱵᱤᱰᱤᱳ ᱦᱤᱥᱟᱹᱵ ᱛᱮ᱾ ᱨᱤᱴᱟᱭᱟᱨ ᱫᱚ ᱦᱩᱭ ᱠᱟᱱᱟ ᱥᱟᱨᱮᱝᱜᱟ ᱵᱞᱚᱠ ᱨᱮ᱾ ᱥᱟᱨᱮᱝᱜᱟ ᱵᱞᱚᱠ ᱨᱮ ᱡᱚᱠᱷᱚᱱ ᱨᱤᱴᱟᱭᱟᱨ ᱮᱱᱟ, ᱚᱱᱟ ᱫᱚ ᱚᱠᱟ ᱥᱟᱞ ᱨᱮ? 5 ᱨᱮᱜᱮ᱾ 2005 ᱨᱮ᱾ ᱩᱱ ᱫᱚ ᱚᱠᱟ ᱦᱩᱫᱟᱹ ᱠᱷᱚᱱᱮᱢ ᱨᱤᱴᱟᱭᱟᱨ ᱟᱠᱟᱱᱟ? ᱡᱚᱭᱮᱱᱴ ᱵᱤᱰᱤᱳ ᱠᱷᱚᱱ ᱜᱮ? ᱦᱮᱸ, ᱡᱚᱭᱮᱱᱴ ᱵᱤᱰᱤᱳ ᱠᱷᱚᱱ᱾ ᱡᱚᱭᱮᱱᱴ ᱵᱤᱰᱤᱳ ᱠᱷᱚᱱ ᱜᱮᱢ ᱟᱢ ᱡᱤᱨᱟᱹᱣ ᱟᱠᱟᱱᱟ ᱱᱚᱣᱟ ᱠᱟᱹᱢᱤ ᱠᱷᱚᱱ ᱜᱮ᱾ ᱟᱪᱪᱷᱟ, ᱟᱢᱟᱜ ᱵᱟᱯᱞᱟ ᱡᱤᱭᱚᱱ ᱫᱚ ᱛᱟᱦᱞᱮ ᱚᱠᱟ ᱚᱠᱛᱚ ᱨᱮ? 74 ᱨᱮᱫᱚ ᱢᱟᱱᱮ ᱚᱲᱟᱜ ᱨᱮᱱᱟᱜ ᱚᱵᱚᱥᱛᱷᱟ ᱠᱷᱩᱵ ᱠᱷᱟᱨᱟᱯ ᱛᱟᱦᱮᱸ ᱠᱟᱱᱟ᱾ ᱟᱫᱚ ᱤᱛᱩᱫ ᱫᱚᱦᱚ ᱦᱩᱭ ᱞᱮᱱᱟ᱾ ᱟᱫᱚ 75 ᱚᱱᱟ ᱨᱟᱛ ᱞᱟᱦᱟ ᱵᱟᱯᱞᱟ ᱦᱩᱭ ᱠᱟᱱᱟ᱾ ᱟᱨ ᱦᱤᱞᱤᱭᱟᱜ ᱧᱩᱛᱩᱢ? ᱢᱚᱱᱤᱢᱟᱞᱟ ᱦᱟᱸᱥᱫᱟ᱾ ᱟᱪᱪᱷᱟ, ᱟᱨ ᱩᱱᱠᱩ ᱫᱚ ᱥᱚᱨᱮᱱ ᱦᱚᱲ᱾ ᱦᱮᱸ, ᱦᱮᱸ, ᱦᱮᱸ᱾ ᱟᱨ ᱵᱟᱹᱵᱩ ᱢᱟᱹᱭ ᱛᱟᱠᱚ? ᱵᱟᱹᱵᱩ ᱢᱟᱹᱭ ᱫᱚ ᱢᱟᱨᱟᱝ ᱵᱟᱹᱵᱩ ᱫᱚ ᱥᱩᱵᱨᱚᱛᱚ ᱦᱟᱸᱥᱫᱟ, ᱛᱟᱞᱟ ᱵᱟᱹᱵᱩ ᱫᱚ ᱨᱚᱱᱚᱵᱤᱨ ᱦᱟᱸᱥᱫᱟ, ᱟᱨ ᱦᱩᱰᱤᱧ ᱢᱟᱹᱭ ᱫᱚ ᱩᱱᱤ ᱫᱚ ᱢᱚᱭᱛᱨᱤ ᱦᱟᱸᱥᱫᱟ᱾ ᱡᱷᱚᱛᱚ ᱜᱮᱠᱚ ᱠᱟᱹᱢᱤ ᱠᱟᱱᱟ ᱱᱤᱛᱚᱜ᱾ ᱢᱤᱫ ᱢᱟᱨᱟᱝ ᱵᱟᱹᱵᱩ ᱵᱮᱵᱽᱥᱟᱭᱟᱭ, ᱟᱨ ᱦᱚᱯᱚᱱ ᱵᱟᱹᱵᱩ ᱫᱚ ᱥᱤᱵᱷᱤᱞ ᱤᱧᱡᱤᱱᱤᱭᱟᱨ, ᱟᱨ ᱦᱚᱯᱚᱱ ᱢᱟᱹᱭ ᱫᱚ ᱢᱤᱫ ᱦᱚᱲ ᱜᱮᱭᱟ, ᱩᱱᱤ ᱫᱚ ᱵᱟᱝᱞᱟ ᱚᱱᱟᱨᱥ ᱮ ᱯᱟᱲᱦᱟᱜ ᱠᱟᱱᱟᱭ ᱠᱟᱵᱩᱣᱟᱲᱤ ᱠᱚᱞᱮᱡᱽ ᱨᱮ᱾ ᱟᱪᱪᱷᱟ, ᱟᱪᱪᱷᱟ᱾ ᱱᱮᱥ ᱯᱟᱨᱴ 2ᱭ ᱮᱢᱟ᱾ ᱯᱟᱨᱴ 2ᱭ ᱮᱢᱟ᱾ ᱦᱳᱭ᱾ ᱱᱤᱛᱚᱜ ᱫᱚ ᱟᱞᱟᱝ ᱞᱟᱝ ᱜᱟᱞᱢᱟᱨᱟᱣᱟ ᱟᱢᱟᱜ ᱥᱟᱶᱦᱮᱫ ᱪᱟᱨᱪᱟ ᱵᱟᱵᱚᱫ ᱛᱮ᱾ ᱚᱠᱟ ᱞᱮᱠᱟᱛᱮ ᱥᱟᱶᱦᱮᱫ ᱪᱟᱨᱪᱟ ᱨᱮᱢ ᱦᱮᱡ ᱮᱱᱟ? ᱥᱟᱶᱦᱮᱫ ᱪᱟᱨᱪᱟ ᱫᱚ ᱢᱤᱫᱴᱟᱝ ᱟᱞᱮ ᱚᱲᱟᱜ ᱨᱮᱜᱮ ᱢᱤᱫᱴᱟᱝ ᱯᱚᱨᱤᱵᱮᱥ ᱛᱟᱦᱮᱸ ᱠᱟᱱᱟ᱾ ᱟᱪᱪᱷᱟ᱾ ᱜᱚᱲᱚᱢ ᱦᱟᱲᱟᱢ ᱴᱷᱮᱱᱤᱧ ᱥᱮᱬᱟ ᱟᱠᱟᱫᱟ ᱚᱞᱚᱜ ᱯᱟᱲᱦᱟᱣ, ᱵᱤᱱᱛᱤ ᱵᱟᱠᱷᱮᱲ, ᱟᱨ ᱭᱳ ᱴᱷᱮᱱᱤᱧ ᱥᱮᱬᱟ ᱞᱮᱫᱟ, ᱮᱸᱜᱟᱧ ᱴᱷᱮᱱ, ᱥᱮᱨᱮᱧ᱾ ᱚᱱᱟ ᱫᱚ ᱜᱤᱫᱽᱨᱟᱹ ᱡᱤᱵᱚᱱ ᱨᱮᱜᱮ᱾ ᱦᱮᱸ, ᱦᱮᱸ᱾ ᱢᱟᱱᱮ ᱚᱲᱟᱜ ᱚᱵᱚᱥᱛᱷᱟ ᱛᱚ ᱴᱷᱤᱠ ᱵᱟᱝ ᱛᱟᱦᱮᱸ ᱠᱟᱱᱟ᱾ ᱟᱫᱚ ᱤᱧ ᱫᱚ ᱜᱟᱹᱭ ᱜᱩᱯᱤ ᱠᱚ ᱠᱩᱞᱤᱧᱟ᱾ ᱟᱫᱚ ᱚᱱᱮ ᱡᱮ ᱮᱠᱞᱟ ᱮᱠᱞᱟ ᱜᱟᱹᱭ ᱜᱩᱯᱤ ᱦᱩᱭᱩᱜᱼᱟ, ᱚᱸᱰᱮ ᱟᱫᱚ ᱪᱮᱬᱮ ᱪᱤᱯᱨᱩ, ᱛᱟᱨᱯᱚᱨᱮ ᱵᱤᱨ ᱨᱮᱱ ᱡᱤᱵᱽ ᱡᱤᱭᱟᱹᱞᱤ, ᱩᱱᱠᱩ ᱥᱟᱶ ᱛᱟᱦᱮᱱ ᱦᱩᱭ ᱞᱮᱱᱟ᱾ ᱚᱱᱟ ᱥᱟᱶ ᱛᱮᱜᱮ ᱚᱱᱟ ᱮᱠᱞᱟ ᱮᱠᱞᱟᱧ ᱥᱮᱨᱮᱧ ᱡᱚᱝᱟ᱾ ᱢᱟᱱᱮ ᱟᱢ ᱫᱚ ᱥᱮᱨᱮᱧ ᱨᱩᱥᱤᱠᱟ ᱦᱚᱸ ᱠᱟᱱᱟᱢ? ᱦᱮᱸ, ᱥᱮᱨᱮᱧ ᱨᱩᱥᱤᱠᱟ ᱫᱚ ᱯᱳᱭᱞᱳ᱾ ᱯᱳᱭᱞᱳ ᱵᱟᱱᱟᱢ ᱫᱚ ᱚᱸᱰᱮ ᱜᱤᱧ ᱥᱮᱬᱟ ᱞᱮᱫᱟ᱾ ᱟᱪᱪᱷᱟ᱾ ᱟᱨ ᱚᱸᱰᱮ ᱦᱚᱯᱚᱱ ᱵᱟ ᱦᱚᱲ ᱥᱟᱝ ᱞᱤᱧ ᱜᱩᱯᱤᱭᱟ, ᱩᱱᱤ ᱫᱚ ᱥᱟᱹᱵᱩᱣᱟᱹ ᱦᱟᱲᱟᱢ ᱜᱚᱲᱚᱢ ᱛᱮᱫ ᱠᱚᱲᱟ᱾ ᱢᱟᱱᱮ ᱱᱟᱢᱡᱟᱫᱟ ᱠᱩᱸᱰᱤᱭᱟᱹ, ᱵᱤᱦᱟᱨ, ᱵᱮᱝᱜᱚᱞ, ᱩᱲᱤᱥᱥᱟ᱾ ᱩᱱᱤ ᱥᱟᱝᱜᱮ ᱤᱧ ᱫᱚ ᱵᱟᱱᱟᱢ ᱫᱚᱭ ᱥᱮᱬᱟ ᱟᱹᱫᱤᱧᱟᱭ᱾ ᱚᱞ ᱵᱮᱞ ᱨᱮᱫᱚ ᱚᱠᱟ ᱞᱮᱠᱟᱛᱮᱢ ᱦᱮᱡ ᱮᱱᱟ? ᱚᱞ ᱵᱮᱞ ᱨᱮᱫᱚᱧ ᱦᱮᱡ ᱮᱱᱟ ᱡᱚᱠᱷᱚᱱ ᱤᱧᱟᱹᱜ ᱜᱷᱟᱨᱚᱸᱡᱽ ᱨᱮ ᱠᱤᱝᱵᱟ ᱪᱟᱹᱠᱨᱤ ᱡᱤᱵᱚᱱ ᱨᱮ ᱠᱷᱩᱵ ᱵᱮᱛᱷᱟᱧ ᱧᱟᱢ ᱮᱫᱟ, ᱡᱮ ᱱᱩᱠᱩ ᱨᱮᱸᱜᱮᱡ ᱱᱟᱪᱟᱨ ᱦᱚᱲ ᱚᱯᱷᱤᱥ ᱨᱮ ᱦᱮᱡ ᱠᱟᱛᱮ ᱴᱷᱤᱠ ᱢᱚᱛᱚ ᱠᱟᱛᱷᱟ ᱵᱟᱠᱚ ᱞᱟᱹᱭ ᱫᱟᱲᱮᱭᱟᱜᱼᱟ᱾ ᱚᱱᱟ ᱟᱵᱚ ᱦᱚᱲ ᱦᱚᱯᱚᱱᱟᱜ ᱠᱟᱛᱷᱟᱢ ᱞᱟᱹᱭ ᱮᱫᱟ? ᱦᱚᱲ ᱦᱚᱯᱚᱱᱟᱜ ᱠᱟᱛᱷᱟᱧ ᱞᱟᱹᱭ, ᱟᱵᱚ ᱠᱚᱣᱟᱜ ᱜᱤᱧ ᱞᱟᱹᱭ ᱮᱫᱟ᱾ ᱟᱫᱚ ᱚᱸᱰᱮᱧ ᱪᱤᱱᱛᱟᱹ ᱠᱮᱫᱟ, ᱰᱟᱭᱞᱮᱠᱴ ᱯᱷᱳᱨᱥ ᱥᱮ ᱞᱤᱴᱟᱨᱮᱪᱟᱨ, ᱢᱟᱱᱮ ᱦᱚᱲ ᱟᱛᱳ ᱨᱮᱫᱚ ᱥᱟᱱᱛᱟᱲᱤ ᱛᱮ ᱨᱚᱲ ᱠᱮᱫᱟᱭ, ᱚᱯᱷᱤᱥ ᱨᱮᱫᱚ ᱵᱟᱭ ᱨᱚᱲ ᱫᱟᱲᱮᱭᱟᱜ ᱠᱟᱱᱟ᱾ ᱛᱟᱦᱞᱮ ᱰᱟᱭᱞᱮᱠᱴ ᱯᱷᱳᱨᱥ ᱡᱩᱫᱤ ᱟᱹᱜᱩ ᱦᱩᱭᱩᱜᱼᱟ, ᱛᱟᱦᱞᱮ ᱟᱵᱚᱣᱟᱜ ᱛᱮᱦᱚᱸ ᱚᱞ ᱦᱩᱭᱩᱜᱼᱟ ᱥᱟᱱᱛᱟᱲᱤ ᱛᱮ, ᱟᱨ ᱵᱟᱝᱞᱟ ᱢᱟᱧ ᱵᱟᱰᱟᱭ ᱜᱮ᱾ ᱛᱚ ᱯᱳᱭᱞᱳ ᱫᱚ ᱠᱤᱱᱛᱩ ᱥᱮᱨᱮᱧ ᱤᱧ ᱚᱞ ᱞᱮᱫᱟ, ᱚᱱᱟ ᱥᱮᱨᱮᱧ ᱫᱚ ᱵᱟᱝ ᱪᱷᱟᱯᱟ ᱟᱠᱟᱱᱟ᱾ ᱥᱮᱨᱮᱧ ᱚᱞ ᱛᱟᱞᱟ ᱛᱮᱜᱮ ᱟᱢ ᱥᱟᱶᱦᱮᱫ ᱡᱤᱭᱚᱱ ᱨᱮ? ᱦᱮᱸ, ᱥᱟᱶᱦᱮᱫ ᱡᱤᱭᱚᱱ ᱦᱩᱭ ᱠᱟᱱᱟ᱾ ᱟᱨ ᱯᱳᱭᱞᱳ ᱵᱤᱫᱩ ᱪᱟᱸᱫᱟᱱ ᱵᱳᱭᱤᱧ ᱧᱟᱢ ᱞᱮᱫᱟ᱾ ᱦᱮᱸ, ᱦᱮᱸ᱾ ᱟᱨ ᱜᱚᱲᱚᱢ ᱦᱟᱲᱟᱢ ᱴᱷᱮᱱ ᱨᱟᱢᱫᱟᱥ ᱴᱩᱰᱩ ᱨᱟᱹᱥᱠᱟᱹ ᱠᱷᱮᱨᱣᱟᱞ ᱵᱚᱝᱥᱚ ᱫᱷᱚᱨᱚᱢ ᱯᱩᱛᱷᱤ, ᱟᱨ ᱢᱚᱝᱜᱚᱞ ᱪᱚᱸᱫᱽᱨᱚ ᱦᱟᱲᱟᱢᱟᱜ ᱤᱧ ᱧᱟᱢ ᱞᱮᱫᱟ, ᱚᱱᱟ ᱵᱟᱦᱟ ᱥᱮᱨᱮᱧ᱾ ᱟᱪᱪᱷᱟ, ᱟᱪᱪᱷᱟ᱾ ᱚᱸᱰᱮ ᱠᱷᱚᱱ ᱜᱮ ᱟᱫᱚ ᱤᱧ ᱫᱚᱧ ᱵᱩᱡᱷᱟᱹᱣ ᱠᱮᱫᱟ, ᱱᱚᱣᱟ ᱠᱷᱚᱱ ᱫᱚ ᱥᱚᱨᱮᱥ ᱡᱤᱱᱤᱥ ᱫᱚ ᱢᱟᱱᱮ ᱢᱟᱹᱱᱢᱤ ᱡᱤᱣᱤ ᱨᱮ ᱵᱟᱹᱱᱩᱜᱼᱟ ᱱᱟᱦᱟᱜ ᱡᱩᱜᱽ᱾ ᱟᱨ ᱫᱩᱠᱤᱧ ᱧᱟᱢ ᱞᱮᱫᱟ ᱪᱮᱫ ᱞᱮᱠᱟ, ᱟᱫᱚ ᱫᱚᱨᱠᱷᱟᱥᱛᱚ ᱦᱚᱸ ᱵᱟᱠᱚ ᱚᱞ ᱫᱟᱲᱮᱭᱟᱜᱼᱟ ᱵᱟᱝᱞᱟᱛᱮ᱾ ᱟᱫᱚ ᱚᱱᱟ ᱦᱚᱛᱮ ᱛᱤᱧ ᱞᱟᱹᱭ ᱠᱮᱫᱟ, ᱤᱧᱟᱹᱜ ᱡᱩᱫᱤ ᱥᱟᱱᱛᱟᱞᱤ ᱛᱤᱧ ᱚᱞᱟ ᱟᱨ ᱵᱟᱝᱞᱟ ᱛᱮᱦᱚᱧ ᱚᱞᱟ, ᱛᱟᱦᱞᱮ ᱱᱚᱣᱟ ᱠᱚ ᱥᱮᱬᱟᱭᱟ ᱟᱨ ᱥᱚᱲᱠᱚᱭᱟᱠᱚ᱾ ᱚᱱᱠᱟ ᱚᱱᱠᱟᱛᱮ ᱩᱱᱠᱩᱣᱟᱜ ᱥᱯᱤᱰ ᱵᱟᱲᱦᱟᱜᱼᱟ ᱡᱟᱦᱟᱸ ᱨᱮᱜᱮ᱾ ᱟᱨ ᱞᱟᱡᱟᱣ ᱵᱚᱛᱚᱨ ᱵᱟᱝ ᱛᱟᱦᱮᱱᱟ, ᱡᱟᱦᱟᱸ ᱨᱮᱜᱮ ᱠᱚ ᱨᱚᱲ ᱫᱟᱲᱮᱭᱟᱜᱼᱟ ᱩᱱᱠᱩ ᱫᱚ᱾ ᱛᱟᱦᱞᱮ ᱠᱷᱟᱱ ᱠᱤ, ᱦᱟᱸᱥᱫᱟ ᱜᱚᱢᱠᱮ, ᱟᱵᱚ ᱵᱚᱱ ᱞᱟᱹᱭ ᱫᱟᱲᱮᱭᱟᱜᱼᱟ, ᱱᱚᱝᱠᱟᱱ ᱠᱟᱛᱷᱟ ᱠᱤ ᱞᱟᱹᱭ ᱜᱟᱱᱚᱜᱼᱟ, ᱱᱚᱜᱼᱚᱭ ᱡᱮ ᱟᱢ ᱫᱩᱠᱮᱢ ᱟᱴᱠᱟᱨ ᱞᱮᱫᱟ, ᱦᱮᱸ, ᱫᱩᱠᱤᱧ ᱟᱴᱠᱟᱨ ᱚᱱᱟ ᱫᱩᱠ ᱜᱮ ᱟᱢ ᱚᱞ ᱵᱮᱞ ᱨᱮ ᱩᱫᱽᱜᱟᱹᱣ ᱮ ᱮᱢ ᱠᱟᱣᱟᱫ ᱢᱮᱭᱟ? ᱦᱮᱸ, ᱚᱱᱟᱜᱮ᱾ ᱚᱞ ᱵᱮᱞ ᱨᱮ, ᱦᱟᱸᱥᱫᱟ ᱜᱚᱢᱠᱮ, ᱟᱞᱮ ᱞᱮ ᱧᱮᱞ ᱟᱠᱟᱫᱟ, ᱟᱢ ᱫᱚ ᱫᱟᱵᱟᱱᱚᱞ ᱦᱟᱸᱥᱫᱟ ᱱᱚᱣᱟ ᱫᱟᱱᱟᱝ ᱧᱩᱛᱩᱢ ᱛᱮᱦᱚᱸᱢ ᱚᱞ ᱟᱠᱟᱫᱟ᱾ ᱦᱮᱸ᱾ ᱟᱨ ᱱᱚᱣᱟ ᱵᱟᱵᱚᱫ ᱛᱮ ᱢᱤᱫ ᱵᱟᱨ ᱠᱟᱛᱷᱟᱢ ᱞᱟᱹᱭᱟ? ᱡᱚᱠᱷᱚᱱ ᱤᱧ ᱢᱩᱰ ᱮ ᱯᱷᱮᱵᱟᱨᱟᱭ, ᱡᱚᱠᱷᱚᱱ ᱵᱚᱸᱜᱟ ᱵᱩᱨᱩ ᱞᱮᱠᱟ ᱢᱤᱫᱴᱟᱝ ᱤᱭᱟᱹᱧ ᱧᱟᱢᱟ, ᱵᱷᱚᱨᱮ ᱧᱟᱢᱟᱭ ᱥᱮ ᱫᱟᱲᱮ, ᱩᱱᱫᱚ ᱥᱮᱸᱜᱮᱞ ᱵᱟᱨᱟᱵᱟᱨᱤ ᱦᱚᱲᱢᱚ ᱫᱚ ᱛᱟᱦᱮᱱ ᱛᱤᱧ᱾ ᱟᱪᱪᱷᱟ᱾ ᱟᱨ ᱤᱱᱟᱹ ᱥᱚᱢᱚᱭ ᱨᱮᱜᱮ ᱡᱟ ᱚᱞ ᱦᱩᱭ ᱠᱟᱱᱟ, ᱚᱱᱟ ᱠᱚᱜᱮ ᱫᱟᱵᱟᱱᱚᱞ᱾ ᱫᱟᱵᱟᱱᱚᱞ ᱫᱚ ᱧᱩᱛᱩᱢ ᱟᱠᱟᱣᱫᱟ᱾ ᱟᱪᱪᱷᱟ᱾ ᱟᱨ ᱮᱢᱱᱤ ᱥᱟᱫᱷᱟᱨᱚᱱ ᱚᱞ ᱠᱚᱫᱚ ᱤᱧᱟᱹᱜ ᱧᱩᱛᱩᱢ ᱛᱮ, ᱵᱟᱝᱠᱷᱟᱱ ᱵᱟᱫᱚᱞ ᱧᱩᱛᱩᱢ ᱛᱮ ᱠᱚᱛᱚᱠ ᱜᱩᱞᱟᱹ, ᱟᱪᱪᱷᱟ, ᱜᱟᱢ ᱠᱟᱹᱦᱱᱤ ᱦᱚᱸ ᱛᱟᱦᱮᱸ ᱠᱟᱱᱟ᱾ ᱟᱪᱪᱷᱟ, ᱱᱚᱣᱟ ᱦᱚᱸ ᱫᱟᱱᱟᱝ ᱧᱩᱛᱩᱢ ᱟᱢᱟᱜ? ᱦᱮᱸ, ᱦᱮᱸ, ᱵᱟᱫᱚᱞ ᱫᱚ ᱢᱟᱢᱟ ᱚᱲᱟᱜ ᱨᱮᱱᱟᱜ ᱧᱩᱛᱩᱢ᱾ ᱟᱢ ᱫᱚ ᱵᱟᱝᱞᱟ ᱛᱮᱦᱚᱸᱢ ᱚᱞᱟ, ᱥᱟᱱᱛᱟᱲᱤ ᱛᱮᱢᱟ ᱦᱮᱸ ᱜᱮ᱾ ᱦᱳᱭ᱾ ᱦᱮᱸ, ᱵᱟᱝᱞᱟ ᱛᱮᱦᱚᱸ ᱟᱞᱮ ᱞᱮ ᱧᱮᱞ ᱟᱠᱟᱫ ᱛᱟᱢᱟ ᱟᱢᱟᱜ ᱚᱞ ᱠᱚ᱾ ᱚᱠᱟᱴᱟᱜ ᱛᱮ ᱵᱮᱥᱤ ᱟᱢ ᱥᱚᱦᱚᱡᱟᱢ, ᱥᱟᱵᱷᱟᱵᱤᱠᱟᱢ, ᱵᱟᱝᱞᱟ ᱛᱮ ᱥᱮ ᱥᱟᱱᱛᱟᱲᱤ ᱛᱮ? ᱵᱟᱝᱞᱟ ᱛᱮᱜᱮ᱾ ᱵᱟᱝᱞᱟ ᱛᱮᱜᱮ ᱵᱮᱥᱤ᱾ ᱦᱮᱸ, ᱛᱟᱨᱯᱚᱨᱮ ᱵᱟᱝᱞᱟ ᱠᱷᱚᱱ ᱜᱮ ᱱᱩᱭ ᱢᱚᱫᱷᱩᱥᱩᱫᱚᱱ ᱞᱮᱠᱟ ᱠᱟᱹᱡ ᱤᱧ ᱪᱚᱨᱪᱟ ᱪᱚᱨᱪᱟ ᱛᱮ ᱥᱟᱱᱛᱟᱞᱤ ᱫᱚ ᱟᱫᱚ ᱩᱱᱟᱹᱜ ᱚᱞ ᱵᱮᱞ ᱠᱚ ᱵᱟᱝ ᱛᱟᱦᱮᱸ ᱠᱟᱱᱟ᱾ ᱤᱱᱟᱹ ᱠᱚᱛᱚᱠ ᱜᱩᱞᱳ ᱵᱳᱭ ᱚᱠᱟᱧ ᱧᱟᱢ ᱟᱠᱟᱫ, ᱤᱱᱟᱹ ᱪᱷᱟᱲᱟ᱾ ᱥᱮᱨᱮᱧ ᱚᱞ ᱛᱟᱞᱟᱛᱮ ᱟᱢ ᱥᱟᱱᱛᱟᱲᱤ ᱥᱟᱶᱦᱮᱫ ᱨᱮ ᱯᱟᱹᱣᱲᱤᱢ ᱫᱚᱦᱚ ᱟᱠᱟᱫᱟ᱾ ᱥᱮᱨᱮᱧ ᱠᱷᱚᱱ ᱚᱱᱚᱬᱦᱮᱢ ᱚᱞ ᱠᱮᱫᱟ, ᱚᱱᱚᱞ ᱠᱚᱦᱚᱸᱢ ᱚᱞ ᱟᱠᱟᱫᱟ, ᱟᱢ ᱞᱟᱹᱭ ᱠᱮᱫᱟᱢ ᱠᱟᱹᱦᱱᱤ ᱦᱚᱸᱢ ᱚᱞ ᱟᱠᱟᱫᱟ᱾ ᱜᱟᱭᱟᱱ ᱠᱤᱢ ᱚᱞ ᱵᱟᱲᱟ ᱟᱠᱟᱫᱟ? ᱜᱟᱭᱟᱱ ᱫᱚ ᱦᱚᱲᱟᱜ, ᱢᱟᱱᱮ, ᱟᱨᱫᱟᱥ ᱥᱮ ᱱᱮᱦᱚᱨ ᱛᱮ ᱞᱟᱹᱭ ᱫᱟᱠᱚ, ᱡᱷᱟᱲᱜᱨᱟᱢ ᱨᱮ ᱢᱤᱫᱴᱟᱝ ᱞᱮ ᱮᱠᱟᱝᱠᱚ ᱱᱟᱴᱚᱠᱟ᱾ ᱟᱫᱚ ᱚᱱᱟ ᱦᱩᱞ ᱢᱟᱦᱟ ᱢᱮᱱᱛᱮ ᱢᱤᱫᱴᱟᱝ ᱮᱠᱟᱝᱠᱚ ᱱᱟᱴᱚᱠ ᱤᱧ ᱚᱞ ᱟᱠᱟᱫᱟ᱾ ᱟᱨ ᱢᱤᱫᱴᱟᱝ ᱠᱚ ᱚᱱᱩᱵᱟᱫ ᱦᱚᱪᱚ ᱞᱤᱫᱤᱧᱟ, ᱱᱩᱠᱩ ᱱᱚᱜᱮᱱ ᱢᱟᱹᱡᱷᱤᱭᱟᱜ ᱠᱟᱹᱯᱤ᱾ ᱛᱚᱨᱡᱚᱢᱟᱭᱤᱡ ᱞᱮᱠᱟ ᱛᱮᱦᱚᱸ ᱟᱢᱟᱜ ᱢᱤᱫᱴᱟᱝ ᱩᱯᱨᱩᱢ ᱢᱮᱱᱟᱜ ᱛᱟᱢᱟ᱾ ᱵᱟᱝᱞᱟ ᱠᱷᱚᱱ ᱥᱟᱱᱛᱟᱲᱤ, ᱥᱟᱱᱛᱟᱲᱤ ᱠᱷᱚᱱ ᱵᱟᱝᱞᱟ, ᱪᱮᱫ ᱠᱚᱢ ᱛᱚᱨᱡᱚᱢᱟ ᱟᱠᱟᱫᱟ? ᱱᱚᱜᱼᱚᱭ ᱜᱤᱛᱟᱧᱡᱚᱞᱤ ᱡᱚᱠᱷᱚᱱᱤᱧ ᱛᱚᱨᱡᱚᱢᱟ ᱠᱮᱫᱟ, ᱢᱳᱴ 9 ᱜᱷᱚᱱᱴᱟ ᱥᱚᱢᱚᱭ ᱞᱟᱜᱟᱣ ᱞᱮᱱᱟ᱾ ᱟᱨ 21 ᱫᱤᱱ ᱥᱚᱢᱚᱭ ᱞᱟᱜᱟᱣ ᱠᱟᱱᱟ ᱚᱱᱟ ᱫᱚ ᱯᱟᱲᱦᱟᱣ ᱛᱮ᱾ ᱠᱤᱱᱛᱩ ᱡᱚᱠᱷᱚᱱ ᱛᱚᱨᱡᱚᱢᱟᱧ ᱫᱩᱲᱩᱵ ᱠᱟᱱᱟ, ᱚᱱᱮ ᱢᱩᱰ ᱮ ᱯᱷᱮᱵᱟᱨ ᱟᱠᱟᱫᱟᱭ, ᱚᱱᱟ ᱫᱚ 3 ᱢᱤᱱᱤᱴ ᱠᱷᱚᱱ 5 ᱢᱤᱱᱤᱴ᱾ ᱪᱮᱫ ᱮᱢ ᱧᱩᱛᱩᱢ ᱠᱟᱣᱫᱟ ᱚᱱᱟ? ᱚᱱᱟ ᱫᱚ ᱛᱚᱨᱡᱚᱢᱟ? ᱥᱮᱨᱮᱧ ᱟᱸᱡᱽᱞᱤ᱾ ᱱᱚᱣᱟ ᱵᱮᱜᱚᱨ ᱟᱨ ᱪᱮᱫ ᱠᱚᱢ ᱛᱚᱨᱡᱚᱢᱟ ᱟᱠᱟᱫᱟ? ᱱᱚᱣᱟ ᱵᱮᱜᱚᱨ ᱵᱚᱱᱚᱞᱚᱛᱟ ᱥᱮᱱ, ᱡᱤᱵᱚᱱᱟᱱᱚᱱᱫᱚ᱾ ᱡᱤᱵᱚᱱᱟᱱᱚᱱᱫᱚ᱾ ᱨᱩᱯᱚᱥᱤ ᱵᱟᱝᱞᱟ, ᱡᱤᱵᱚᱱᱟᱱᱚᱱᱫᱚ᱾ ᱛᱟᱯᱚᱨᱮ ᱚᱨᱚᱱᱱᱮᱨ ᱵᱤᱨ ᱨᱮᱱᱟᱜ ᱟᱹᱭᱫᱟᱹᱨᱤ, ᱢᱚᱦᱟᱥᱣᱮᱛᱟ ᱫᱮᱵᱤ, ᱵᱤᱨ ᱨᱮᱱᱟᱜ ᱟᱹᱭᱫᱟᱹᱨᱤ᱾ ᱚᱨᱚᱱᱱᱮᱨ ᱚᱫᱷᱤᱠᱟᱨ᱾ ᱚᱨᱚᱱᱱᱮᱨ ᱚᱫᱷᱤᱠᱟᱨ, ᱚᱠᱟ ᱮᱠᱟᱰᱮᱢᱤ ᱯᱩᱨᱚᱥᱠᱟᱨ ᱯᱳᱭᱞᱳᱭ ᱧᱟᱢ᱾ ᱚᱨᱚᱱᱱᱮᱨ ᱚᱫᱷᱤᱠᱟᱨ᱾ ᱦᱳᱭ᱾ ᱟᱨ ᱱᱚᱝᱠᱟ ᱢᱤᱫᱴᱟᱝ ᱟᱸᱡᱚᱢ ᱠᱟᱫᱟᱞᱮ, ᱥᱚᱢᱚᱨᱮᱥ ᱵᱚᱥᱩᱣᱟᱜ ᱯᱨᱚᱡᱟᱯᱚᱛᱤ ᱦᱚᱸ᱾ ᱯᱨᱚᱡᱟᱯᱚᱛᱤ ᱫᱚ ᱵᱟᱹᱧ ᱯᱩᱨᱟᱹᱣ ᱠᱟᱫᱟ᱾ ᱟᱪᱪᱷᱟ᱾ ᱮᱦᱚᱵ ᱫᱚᱢ ᱮᱦᱚᱵ ᱞᱮᱫᱟ? ᱮᱦᱚᱵ ᱫᱚᱧ ᱮᱦᱚᱵ ᱞᱮᱫᱟ᱾ ᱱᱚᱝᱠᱟ ᱟᱨ ᱢᱤᱫᱴᱟᱝ ᱰᱚᱜᱚᱨ ᱟᱞᱮ ᱴᱷᱮᱱ ᱢᱮᱱᱟᱜᱼᱟ, ᱢᱚᱝᱜᱚᱞ ᱦᱟᱲᱟᱢᱟᱜ᱾ ᱞᱤᱴᱟᱹ, ᱦᱮᱸ᱾ ᱦᱮᱸ, ᱞᱤᱴᱟᱹ ᱟᱢ ᱩᱱᱤᱭᱟᱜ ᱦᱚᱸ ᱵᱟᱝᱞᱟ ᱵᱟᱹᱧ ᱛᱮᱢ ᱯᱩᱨᱟᱹᱣ ᱠᱟᱫᱟ᱾ ᱦᱮᱸ, ᱵᱟᱝᱞᱟ ᱛᱮᱢ ᱚᱱᱩᱵᱟᱫ ᱟᱠᱟᱫᱟ᱾ ᱦᱮᱸ, ᱵᱟᱹᱧ ᱯᱩᱨᱟᱹᱣ ᱠᱟᱫᱟ᱾ ᱟᱪᱪᱷᱟ, ᱚᱱᱟ ᱦᱚᱸ ᱵᱟᱝ ᱯᱩᱨᱟᱹᱣ ᱟᱠᱟᱱᱟ᱾ ᱦᱮᱸ᱾ ᱤᱯᱤᱞ ᱵᱟᱵᱚᱫ ᱛᱮ ᱢᱤᱫ ᱵᱟᱨ ᱠᱟᱛᱷᱟ ᱢᱟ ᱞᱟᱹᱭ ᱢᱮ᱾ ᱟᱢ ᱛᱤᱥ ᱠᱷᱚᱱ ᱱᱚᱣᱟ ᱯᱟᱛᱷᱟᱢ ᱥᱟᱯᱲᱟᱣ ᱮᱢ ᱮᱦᱚᱵ ᱠᱮᱫᱟ? ᱪᱮᱫ ᱞᱮᱠᱟ ᱠᱟᱛᱮ ᱮᱢ ᱮᱦᱚᱵ ᱠᱮᱫᱟ ᱱᱚᱣᱟ ᱤᱯᱤᱞ? ᱤᱯᱤᱞ ᱨᱮᱱᱟᱜ ᱪᱤᱱᱛᱟᱹ ᱫᱚ ᱱᱚᱝᱠᱟ ᱛᱮ ᱦᱮᱡ ᱮᱱᱟ, ᱱᱚᱜᱼᱚᱭ ᱡᱮ ᱟᱵᱚᱣᱟᱜ ᱥᱟᱱᱛᱟᱞᱤ ᱫᱚ ᱤᱯᱤᱞ ᱜᱮ ᱢᱤᱫ ᱨᱚᱠᱚᱢ, ᱤᱯᱤᱞ ᱵᱟᱨᱟᱵᱟᱨᱤ᱾ ᱱᱚᱣᱟ ᱵᱷᱟᱥᱟ ᱠᱷᱚᱱ ᱜᱮ ᱮᱴᱟᱜ ᱵᱷᱟᱥᱟ ᱦᱚᱸᱭ ᱯᱨᱚᱵᱷᱟᱵᱽ ᱟᱠᱟᱫᱟ᱾ ᱤᱯᱤᱞ ᱨᱮᱫᱚ ᱠᱤ ᱵᱟᱝᱞᱟ ᱠᱷᱚᱱ ᱜᱮ ᱥᱟᱱᱛᱟᱲᱤ ᱛᱮ ᱚᱱᱩᱵᱟᱫᱚᱜᱼᱟ ᱠᱷᱟᱹᱞᱤ, ᱥᱮ ᱚᱱᱚᱬᱦᱮ ᱠᱟᱹᱦᱱᱤ ᱠᱚᱦᱚᱸᱢ ᱪᱷᱟᱯᱟᱭ ᱛᱟᱦᱮᱸᱫ? ᱚᱱᱚᱬᱦᱮ ᱠᱟᱹᱦᱱᱤ ᱠᱚᱦᱚᱸᱧ ᱪᱷᱟᱯᱟᱭ ᱛᱟᱦᱮᱸᱫ᱾ ᱚᱱᱟ ᱥᱟᱶᱛᱮ ᱵᱟᱝᱞᱟ ᱠᱷᱚᱱ ᱥᱟᱱᱛᱟᱲᱤ ᱵᱟᱝᱞᱟ ᱠᱷᱚᱱ ᱛᱚᱨᱡᱚᱢᱟ᱾ ᱥᱟᱱᱛᱟᱲᱤ, ᱦᱳᱭ, ᱛᱚᱨᱡᱚᱢᱟ᱾ ᱡᱟᱹᱥᱛᱤ ᱜᱮ ᱡᱤᱵᱚᱱᱟᱱᱚᱱᱫᱚ ᱫᱟᱥᱟᱜ ᱚᱱᱚᱬᱦᱮ ᱠᱚ ᱤᱯᱤᱞ ᱨᱮ ᱡᱟᱹᱥᱛᱤᱢ ᱪᱷᱟᱯᱟ ᱟᱠᱟᱫᱟ? ᱚᱱᱟ ᱪᱷᱟᱯᱟ ᱫᱚ ᱚᱱᱮ ᱤᱧᱟᱹᱜ ᱥᱟᱶᱦᱮᱫ ᱡᱤᱵᱚᱱ ᱨᱮ ᱥᱮ ᱤᱧᱟᱹᱜ ᱢᱟᱱᱮ ᱱᱚᱣᱟ ᱡᱮᱣᱮᱫ ᱡᱤᱣᱤ ᱨᱮ ᱡᱤᱵᱚᱱᱟᱱᱚᱱᱫᱚ ᱚᱠᱟ ᱪᱤᱱᱛᱟᱹ ᱵᱷᱟᱵᱽᱱᱟ, ᱚᱱᱟ ᱫᱚ ᱟᱵᱚᱣᱟᱜ ᱪᱤᱱᱛᱟᱹ ᱵᱷᱟᱵᱽᱱᱟ᱾ ᱟᱵᱚᱣᱟᱜ ᱥᱟᱶᱦᱮᱫ, ᱟᱵᱚᱣᱟᱜ ᱱᱟᱜᱟᱢ, ᱵᱤᱱᱛᱤ, ᱵᱟᱸᱠᱷᱮᱲ, ᱠᱩᱫᱩᱢ, ᱠᱟᱹᱦᱱᱤ ᱠᱚ, ᱦᱩᱰᱤᱧ ᱠᱟᱹᱦᱱᱤ ᱠᱚ ᱧᱮᱞ ᱤᱫᱟᱹᱧ, ᱚᱱᱟ ᱠᱚᱜᱮ ᱩᱱᱤ ᱫᱚ ᱚᱱᱚᱬᱦᱮ ᱨᱮ ᱟᱹᱜᱩ ᱠᱮᱫᱟᱭ᱾ ᱟᱨ ᱟᱵᱚᱣᱟᱜ ᱦᱚᱸᱛᱚ ᱴᱷᱤᱠ ᱚᱱᱮ ᱚᱱᱠᱟ ᱜᱮᱛᱚ᱾ ᱟᱫᱚ ᱚᱞᱛᱮ ᱩᱱᱟᱹᱜ ᱫᱷᱟᱹᱨᱤᱡ ᱵᱟᱵᱚᱱ ᱢᱟᱱᱮ ᱯᱷᱩᱴᱮᱞ ᱫᱟᱲᱮ ᱠᱟᱣᱫᱟ, ᱠᱤᱝᱵᱟ ᱵᱮᱱᱟᱣ ᱫᱟᱲᱮ ᱠᱟᱣᱫᱟ, ᱵᱚᱱ ᱜᱚᱲᱟᱣ ᱫᱟᱲᱮ ᱠᱟᱣᱫᱟ᱾ ᱟᱨ ᱚᱞ ᱫᱚ ᱥᱤᱥᱤᱨᱡᱟᱹᱣᱤᱡ ᱠᱤᱱᱛᱩᱭ ᱠᱟᱹᱢᱤᱭᱟ, ᱤᱧ ᱫᱚ ᱵᱟᱹᱧ ᱚᱞ ᱮᱫᱟ, ᱩᱱᱤ ᱜᱮ ᱚᱞ ᱦᱚᱪᱚᱧᱟᱭ᱾ ᱠᱤᱱᱛᱩ ᱩᱱᱤ ᱫᱚ ᱟᱹᱰᱤ ᱫᱷᱟᱣ ᱤᱧ ᱯᱟᱸᱡᱟ ᱠᱟᱫᱮᱭᱟ, ᱠᱤᱱᱛᱩ ᱵᱟᱹᱧ ᱧᱮᱞ ᱧᱟᱢ ᱠᱟᱫᱮᱭᱟ᱾ ᱱᱤᱛ ᱦᱚᱸ ᱪᱷᱟᱯᱟ ᱥᱚᱫᱚᱨᱚᱜ ᱠᱟᱱᱟ ᱤᱯᱤᱞ? ᱦᱮᱸ, ᱛᱚᱵᱮ ᱦᱟᱹᱯᱤᱫ ᱦᱟᱛᱟᱲ ᱟᱠᱟᱱᱟ᱾ ᱦᱟᱹᱯᱤᱫ ᱦᱟᱛᱟᱲ ᱟᱠᱟᱱᱟ᱾ ᱱᱮᱦᱚᱨ ᱫᱟᱠᱚ ᱟᱨᱚ ᱱᱚᱝᱠᱟᱢ ᱥᱟᱯᱲᱟᱣ ᱞᱮᱠᱷᱟᱱ ᱵᱷᱟᱜᱮᱜᱼᱟ᱾ ᱟᱭᱢᱟ ᱯᱚᱛᱚᱵ ᱠᱚᱦᱚᱸᱢ ᱪᱷᱟᱯᱟ ᱥᱚᱫᱚᱨ ᱟᱠᱟᱫᱟ? ᱟᱭᱢᱟ ᱯᱚᱛᱚᱵ ᱫᱚ ᱟᱫᱚ ᱥᱟᱦᱤᱛᱛᱚ ᱟᱰᱰᱟ ᱥᱟᱝ ᱤᱧ ᱡᱚᱲᱟᱣ ᱟᱠᱟᱱᱟ᱾ ᱟᱢᱟᱜ ᱢᱤᱫᱴᱟᱝ ᱚᱱᱚᱬᱦᱮ ᱯᱚᱛᱚᱵ ᱦᱩᱭᱩᱜ ᱠᱟᱱᱟ ᱫᱷᱤᱨᱤ ᱪᱟᱴᱟᱱᱤ᱾ ᱦᱮᱸ, ᱫᱷᱤᱨᱤ ᱪᱟᱴᱟᱱᱤ᱾ ᱟᱨ ᱱᱚᱣᱟ ᱫᱚ ᱪᱷᱟᱯᱟ ᱥᱚᱫᱚᱨ ᱠᱟᱱᱟ 1983, 15 ᱡᱩᱞᱟᱭ ᱪᱮᱫ ᱪᱚ᱾ 1983 ᱥᱟᱞ ᱨᱮ᱾ ᱟᱨ ᱚᱱᱟ ᱥᱟᱶᱛᱮ ᱢᱤᱫᱴᱟᱝ ᱚᱱᱚᱞ ᱯᱚᱛᱚᱵ ᱢᱮᱱᱟᱜ ᱛᱟᱢᱟ᱾ ᱦᱳᱭ, ᱫᱩᱞᱟᱹᱲ ᱥᱟᱶᱛᱟ᱾ ᱫᱩᱞᱟᱹᱲ ᱥᱟᱶᱛᱟ᱾ ᱟᱪᱪᱷᱟ, ᱡᱚᱨᱚ ᱵᱟᱲᱮ ᱢᱤᱫᱴᱟᱝ ᱯᱚᱛᱚᱵ ᱠᱟᱱᱟ, ᱪᱮᱫ ᱯᱚᱛᱚᱵ ᱠᱟᱱᱟ ᱱᱚᱣᱟ ᱫᱚ? ᱡᱚᱨᱚ ᱵᱟᱲᱮ ᱫᱚ, ᱚᱱᱟ ᱫᱚ ᱥᱟᱹᱨᱤ ᱠᱟᱛᱷᱟᱧ ᱞᱟᱹᱭᱫᱟ, ᱚᱱᱟ ᱫᱚ ᱜᱤᱫᱽᱨᱟᱹ ᱵᱟᱣᱞᱤ᱾ ᱜᱤᱫᱽᱨᱟᱹ ᱵᱟᱣᱞᱤ ᱠᱟᱱᱟ᱾ ᱜᱤᱫᱽᱨᱟᱹ ᱟᱡ ᱢᱟᱱᱮ ᱵᱚᱦᱚᱜ ᱨᱮ ᱪᱮᱫ ᱦᱤᱡᱩᱜ ᱠᱟᱱᱟ, ᱚᱱᱟ ᱠᱚ ᱡᱚᱨᱚ ᱤᱫᱤᱜ ᱠᱟᱱ ᱛᱟᱦᱮᱸᱫ᱾ ᱟᱨ ᱥᱟᱨᱟᱫᱤᱱᱮ ᱞᱟᱹᱭ ᱤᱫᱤᱭᱮᱫᱟᱭ, ᱚᱱᱟᱜᱮ ᱡᱚᱨᱚ ᱵᱟᱲᱮ᱾ ᱵᱚᱱᱚᱞᱚᱛᱟ ᱥᱮᱱ, ᱱᱚᱣᱟ ᱫᱚ ᱚᱱᱟ ᱡᱤᱵᱚᱱᱟᱱᱚᱱᱫᱚ ᱫᱟᱥᱟᱜ ᱵᱚᱱᱚᱞᱚᱛᱟ ᱥᱮᱱ ᱨᱮᱱᱟᱜ ᱜᱮ ᱥᱟᱱᱛᱟᱲᱤ ᱛᱚᱨᱡᱚᱢᱟ? ᱱᱚᱣᱟ ᱵᱚᱱᱚᱞᱚᱛᱟ ᱥᱮᱱ ᱫᱚ 33ᱴᱤ ᱚᱱᱚᱬᱦᱮ ᱢᱮᱱᱟᱜᱼᱟ᱾ ᱟᱪᱪᱷᱟ᱾ ᱚᱱᱟ ᱫᱚ ᱥᱟᱶᱛᱟᱞᱤ ᱛᱚᱨᱡᱚᱢᱟ ᱠᱟᱱᱟ᱾ ᱟᱨ ᱢᱤᱫᱴᱟᱝ ᱚᱱᱚᱬᱦᱮ ᱯᱚᱛᱚᱵ ᱟᱢᱟᱜ ᱢᱮᱱᱟᱜᱼᱟ, ᱫᱮᱱ ᱥᱮ ᱛᱤᱧ ᱛᱤᱨᱭᱳ ᱵᱟᱱᱟᱢ᱾ ᱦᱮᱸ, ᱚᱱᱟ ᱫᱚ 1990 ᱨᱮ ᱪᱷᱟᱯᱟ ᱥᱚᱫᱚᱨ ᱞᱮᱱᱟ ᱱᱚᱣᱟ ᱫᱚ᱾ ᱚᱱᱟ ᱫᱚ ᱪᱮᱫ ᱞᱮᱠᱟ, ᱯᱚᱨᱚᱵᱽ ᱯᱟᱛᱟ ᱫᱚ ᱚᱱᱟ ᱯᱷᱳᱞᱰᱤᱝ ᱵᱟᱱᱟᱢ ᱛᱟᱦᱮᱸ ᱠᱟᱱ ᱛᱤᱧᱟ᱾ ᱟᱪᱪᱷᱟ᱾ ᱟᱫᱚ ᱮᱠᱞᱟ ᱮᱠᱞᱟ ᱤᱧ ᱪᱟᱞᱟᱜᱼᱟ, ᱠᱤᱱᱛᱩ ᱤᱧ ᱫᱚ ᱜᱟᱛᱮ ᱫᱚ ᱯᱷᱟᱨᱟᱠ ᱨᱮᱠᱚ ᱛᱟᱦᱮᱱᱟ, ᱢᱮᱛᱟ ᱠᱚᱣᱟᱧ, "ᱟᱯᱮ ᱥᱟᱝ ᱫᱚ ᱚᱱᱟ ᱨᱩᱣᱟᱹᱲ ᱥᱚᱢᱚᱭᱤᱧ ᱧᱮᱯᱮᱞᱟ᱾" ᱟᱫᱚ ᱮᱠᱞᱟ ᱜᱤᱧ ᱠᱚᱭᱚᱜ ᱵᱟᱲᱟᱭᱟ᱾ ᱟᱨ ᱮᱸᱫᱮ ᱴᱟᱺᱰᱤ ᱠᱚᱨᱮ ᱫᱚ ᱫᱚᱢᱮᱧ ᱵᱟᱱᱟᱢ ᱟᱠᱟᱱᱟ, ᱡᱷᱟᱲᱜᱨᱟᱢ ᱨᱮ᱾ ᱱᱮᱛᱟᱨ ᱦᱚᱸᱢ ᱪᱟᱞᱟᱜ ᱜᱮᱭᱟ? ᱦᱮᱸ, ᱱᱮᱛᱟᱨ ᱦᱚᱸᱧ ᱪᱟᱞᱟᱜ ᱜᱮᱭᱟ᱾ ᱟᱪᱪᱷᱟ, ᱟᱹᱰᱤ ᱱᱟᱯᱟᱭ᱾ ᱱᱚᱣᱟ ᱩᱢᱮᱨ ᱨᱮᱦᱚᱸ ᱯᱚᱨᱚᱵᱽ ᱯᱟᱛᱟ ᱠᱚᱢ ᱫᱟᱬᱟᱱ ᱠᱟᱱᱟ᱾ ᱟᱨ ᱢᱤᱫᱴᱟᱝ ᱚᱱᱚᱬᱦᱮ ᱯᱚᱛᱚᱵ, ᱡᱟᱦᱟᱸ ᱫᱚ 1991 ᱥᱟᱞ ᱨᱮ ᱪᱷᱟᱯᱟ ᱥᱚᱫᱚᱨ ᱞᱮᱱᱟ, ᱚᱱᱟ ᱫᱚ ᱠᱟᱱᱟ ᱫᱩᱞᱟᱹᱲ ᱜᱟᱛᱮ᱾ ᱚᱱᱟ ᱫᱚ ᱢᱟᱹᱱᱢᱤ ᱡᱤᱭᱚᱱ ᱨᱮ ᱡᱷᱚᱛᱚ ᱦᱚᱲ ᱨᱮᱜᱮ ᱢᱤᱫᱴᱟᱝ ᱢᱟᱱᱮ ᱩᱰᱩᱞ ᱰᱩᱵᱩᱞ ᱚᱵᱚᱥᱛᱷᱟ ᱢᱚᱱᱮ ᱨᱮᱱᱟᱜ, ᱢᱟᱱᱮ ᱦᱟᱨᱟ ᱛᱚᱨᱟ ᱚᱠᱛᱚ, ᱦᱟᱨᱟ ᱛᱚᱨᱟ ᱦᱚᱸ ᱢᱤᱫᱴᱟᱝ ᱛᱟᱦᱮᱸ ᱠᱟᱱᱟ ᱪᱮᱫ ᱪᱚᱝ᱾ ᱟᱨ ᱦᱮᱸ, ᱦᱟᱨᱟ ᱛᱚᱨᱟ ᱫᱩᱞᱟᱹᱲ ᱜᱟᱛᱮ᱾ ᱯᱚᱛᱚᱵ, ᱦᱮᱸ, ᱱᱚᱣᱟ ᱦᱚᱸ 1991 ᱥᱟᱞ ᱨᱮᱜᱮ ᱪᱷᱟᱯᱟ ᱥᱚᱫᱚᱨ ᱚᱱᱟ ᱵᱟᱱᱟᱨ ᱜᱮ ᱚᱱᱟ ᱱᱤᱭᱮ ᱜᱮ ᱚᱞ᱾ ᱢᱟᱱᱮ ᱡᱚᱠᱷᱚᱱ ᱤᱧ ᱜᱤᱫᱽᱨᱟᱹ ᱩᱢᱮᱨ ᱠᱷᱚᱱ ᱤᱧ ᱦᱟᱨᱟᱭᱮᱱᱟ, ᱦᱟᱨᱟ ᱛᱚᱨᱟ, ᱚᱱᱟ ᱠᱷᱚᱱ ᱟᱨᱚ ᱪᱮᱛᱟᱱ ᱥᱮᱱ ᱤᱧ, ᱢᱟᱱᱮ ᱩᱢᱮᱨ ᱦᱤᱡᱩᱜ ᱠᱟᱱᱟ, ᱩᱱ ᱫᱚ ᱫᱩᱞᱟᱹᱲ ᱜᱟᱛᱮᱧ, ᱚᱸᱰᱮ ᱫᱚ ᱠᱟᱞᱯᱚᱱᱤᱠ ᱫᱩᱞᱟᱹᱲ ᱜᱟᱛᱮᱧ᱾ ᱦᱟᱸᱥᱫᱟ ᱜᱚᱢᱠᱮ, ᱦᱚᱸᱜᱼᱚᱭ ᱥᱟᱱᱛᱟᱲᱤ ᱥᱟᱶᱦᱮᱫ ᱨᱮ ᱮᱱᱮᱢ ᱠᱷᱟᱹᱛᱤᱨ All India Santali Writers Association ᱯᱟᱦᱴᱟ ᱠᱷᱚᱱ 2000 ᱥᱟᱞ ᱨᱮ ᱮᱣᱟᱨᱰ ᱚᱯᱷ ᱚᱱᱟᱨ ᱢᱤᱫᱴᱟᱝ ᱥᱤᱨᱯᱟᱹ ᱠᱚ ᱪᱟᱞ ᱟᱠᱟᱫ ᱢᱮᱭᱟ᱾ ᱱᱚᱣᱟ ᱵᱮᱜᱚᱨ ᱦᱚᱸ ᱟᱭᱢᱟ ᱥᱤᱨᱯᱟᱹ ᱠᱚᱠᱚ ᱪᱟᱞ ᱵᱟᱲᱟ ᱟᱠᱟᱫ ᱢᱮᱭᱟ, ᱟᱭᱢᱟ ᱜᱚᱴᱟᱝ ᱜᱟᱶᱛᱟ ᱠᱚ᱾ ᱢᱩᱪᱟᱹᱫ ᱨᱮ ᱢᱤᱫᱴᱟᱝ ᱠᱩᱠᱞᱤᱧ ᱫᱚᱦᱚᱭᱟ, ᱟᱢᱟᱜ ᱟᱜᱟᱢ ᱨᱮᱱᱟᱜ ᱡᱟᱦᱟᱱᱟᱜ ᱠᱟᱹᱢᱤ ᱦᱚᱨᱟ ᱢᱮᱱᱟᱜᱼᱟ? ᱤᱧᱟᱹᱜ ᱟᱜᱟᱢ ᱨᱮᱱᱟᱜ ᱠᱟᱹᱢᱤ ᱦᱚᱨᱟ ᱫᱚ ᱱᱤᱛᱚᱜ ᱫᱷᱟᱹᱨᱤᱡ 5000 ᱜᱟᱱ ᱚᱱᱚᱬᱦᱮ ᱚᱞ ᱢᱮᱱᱟᱜᱼᱟ, ᱢᱟᱱᱮ ᱥᱟᱱᱛᱟᱞᱤ ᱟᱨ ᱵᱟᱝᱞᱟ ᱛᱮ᱾ ᱚᱱᱟ ᱠᱚ ᱠᱚᱢᱯᱤᱭᱩᱴᱟᱨᱟᱭᱤᱡᱽ ᱠᱟᱛᱮᱧ ᱫᱚᱦᱚ ᱦᱚᱴᱚ ᱠᱟᱜ ᱠᱟᱱᱟ᱾ ᱟᱨ ᱚᱠᱟ ᱠᱚ ᱯᱩᱭᱥᱟᱹ ᱠᱟᱹᱣᱰᱤ ᱠᱩᱲᱟᱹᱜᱼᱟ, ᱚᱱᱟ ᱠᱚᱫᱚᱧ ᱪᱷᱟᱯᱟ ᱦᱚᱴᱚ ᱠᱟᱜᱼᱟ᱾ ᱟᱨ ᱠᱚᱢᱯᱤᱭᱩᱴᱟᱨ ᱦᱚᱸᱧ ᱥᱮᱬᱟ ᱜᱚᱫ ᱟᱠᱟᱫᱟ᱾ ᱠᱚᱢᱯᱤᱭᱩᱴᱟᱨ᱾ ᱟᱹᱰᱤ ᱱᱟᱯᱟᱭ, ᱟᱹᱰᱤ ᱱᱟᱯᱟᱭ᱾ ᱱᱚᱣᱟ ᱟᱢ ᱪᱷᱟᱯᱟ ᱠᱟᱛᱮ ᱫᱚᱦᱚᱭ ᱛᱟᱵᱚᱱ ᱢᱮ᱾ ᱫᱟᱨᱟᱠᱟᱱ ᱯᱚᱯᱚᱝᱲᱟ ᱚᱱᱟ ᱠᱷᱚᱱ ᱟᱹᱰᱤ ᱞᱮᱠᱟᱱᱟᱜ ᱥᱤᱠᱷᱱᱟᱹᱛ ᱨᱮᱱᱟᱜ ᱡᱤᱱᱤᱥ ᱠᱚᱠᱚ ᱧᱟᱢ ᱫᱟᱲᱮᱭᱟᱜᱼᱟ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱦᱟᱸᱥᱫᱟ ᱜᱚᱢᱠᱮ, ᱱᱚᱜᱼᱚᱭ ᱟᱢᱟᱜ ᱠᱟᱛᱷᱟ ᱠᱚᱢ ᱞᱟᱹᱭ ᱠᱮᱫ ᱛᱟᱵᱚᱱᱟ, ᱟᱢᱟᱜ ᱜᱷᱟᱨᱚᱸᱡᱽ ᱡᱤᱭᱚᱱ ᱨᱮᱱᱟᱜ ᱠᱟᱛᱷᱟ, ᱚᱞᱚᱜ ᱡᱤᱭᱚᱱ ᱨᱮᱱᱟᱜ ᱠᱟᱛᱷᱟ, ᱪᱟᱹᱠᱨᱤ ᱡᱤᱭᱚᱱ ᱨᱮᱱᱟᱜ ᱠᱟᱛᱷᱟ, ᱥᱟᱶᱦᱮᱫ ᱡᱤᱭᱚᱱ ᱨᱮᱱᱟᱜ ᱠᱟᱛᱷᱟ᱾ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱛᱮᱦᱮᱧ ᱫᱚ ᱱᱤᱱᱟᱹᱜ ᱜᱮᱞᱟᱝ ᱜᱟᱞᱢᱟᱨᱟᱣᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱚᱱᱚᱬᱦᱤᱭᱟᱹ ᱚᱢᱨᱤᱛ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱚᱣᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱫᱟᱞᱟᱱ ᱪᱮᱛᱟᱱ ᱵᱟᱱᱟᱢ ᱥᱟᱰᱮ, ᱢᱚᱱᱫᱤᱨ ᱪᱮᱛᱟᱱ ᱛᱤᱨᱭᱳ ᱥᱟᱰᱮ ᱫᱚ, ᱛᱤᱨᱭᱳ ᱥᱟᱰᱮ ᱫᱚ, ᱢᱚᱱᱫᱤᱨ ᱪᱮᱛᱟᱱ ᱛᱤᱨᱭᱳ ᱥᱟᱰᱮ ᱫᱚ᱾ ᱟᱸᱡᱚᱢ ᱠᱮᱫ ᱛᱟᱵᱚᱱᱟᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾